ᱞᱮᱠᱟ ᱠᱚ ᱯᱟᱨᱟᱵᱚᱜ ᱠᱟᱱᱟ, ᱪᱮᱫ ᱞᱮᱠᱟ ᱟᱵᱚᱣᱟᱜ ᱟᱹᱨᱤᱪᱟᱹᱞᱤ ᱨᱮᱭᱟᱜ ᱞᱮᱠ ᱵᱷᱮᱠ ᱠᱚ ᱢᱮᱱᱟᱜᱼᱟ᱾ ᱡᱚᱛᱚ ᱠᱷᱚᱱ ᱟᱵᱚ ᱟᱵᱚᱣᱟᱜ ᱞᱮᱠ ᱵᱷᱮᱠ, ᱟᱵᱚᱣᱟᱜ ᱟᱹᱨᱤᱪᱟᱹᱞᱤ, ᱟᱵᱚᱣᱟᱜ ᱞᱟᱠᱪᱟᱨ, ᱟᱵᱚᱣᱟᱜ ᱨᱚᱲ ᱠᱚ, ᱟᱲᱟᱝ ᱠᱚ ᱵᱟᱵᱚ ᱥᱮᱬᱟ ᱟᱠᱚᱣᱟ ᱢᱤᱫ ᱥᱟᱶᱛᱮ, ᱱᱚᱣᱟ ᱡᱟᱦᱟᱸ ᱥᱮᱢᱤᱱᱟᱨ ᱦᱩᱭᱩᱜ ᱠᱟᱱᱟ, ᱛᱚᱵᱮ ᱛᱚᱵᱚ ᱦᱮᱡ ᱟᱠᱟᱱᱟ ᱱᱚᱰᱮ᱾ ᱛᱚ ᱚᱱᱟᱜᱮ ᱢᱮᱱ ᱫᱚ ᱠᱟᱱᱟ ᱡᱮ ᱡᱟᱦᱟᱸ ᱛᱤᱱᱟᱹᱜ ᱜᱮᱵᱚ ᱫᱩᱲᱩᱵ ᱟᱠᱟᱱᱟ, ᱟᱵᱚ ᱛᱟᱞᱟᱨᱮ ᱢᱤᱫ ᱟᱲᱟᱝ ᱛᱮ ᱟᱵᱚ ᱡᱩᱫᱤ ᱟᱵᱚᱣᱟᱜ ᱯᱟᱹᱨᱥᱤ ᱛᱮᱵᱚ ᱠᱟᱛᱷᱟᱭᱟ, ᱜᱟᱞᱚᱪ ᱟᱵᱚ, ᱮᱱᱠᱷᱟᱱ ᱫᱚ ᱱᱤᱦᱟᱹᱛᱤ ᱚᱱᱟ ᱢᱤᱫᱴᱟᱝ ᱦᱚᱲ ᱠᱚ ᱢᱮᱫ ᱞᱩᱛᱩᱨᱟᱜᱼᱟ᱾ ᱢᱩᱪᱟᱹᱫ ᱨᱮ ᱱᱚᱣᱟ ᱢᱮᱱ ᱜᱟᱱᱚᱜᱼᱟ, ᱚᱞᱪᱤᱠᱤ ᱟᱸᱫᱳᱲ ᱦᱤᱡᱩᱜ ᱠᱟᱱ ᱚᱠᱛᱮ ᱥᱟᱹᱨᱤᱛᱮ ᱟᱹᱰᱤ ᱟᱥᱟ ᱢᱮᱱᱟᱜᱼᱟ᱾ ᱱᱚᱣᱟ ᱨᱮᱭᱟᱜ ᱚᱨᱥᱚᱝ ᱟᱨ ᱞᱟᱦᱟᱱᱛᱤ ᱨᱮᱭᱟᱜ ᱟᱭᱢᱟ ᱛᱟᱠ ᱢᱮᱱᱟᱜᱼᱟ᱾ ᱥᱮᱪᱮᱫ ᱨᱮ ᱢᱤᱫ ᱪᱤᱠᱤ ᱠᱟᱛᱮ ᱴᱮᱠᱱᱳᱞᱚᱡᱤ ᱞᱟᱦᱟᱱᱛᱤ, ᱟᱯᱱᱟᱨ ᱠᱟᱹᱣᱰᱤ ᱟᱨ ᱥᱟᱶᱛᱟ ᱨᱮ ᱦᱩᱫᱤᱥ ᱢᱮᱥᱟ ᱠᱟᱛᱮ ᱟᱨ ᱡᱮᱜᱮᱛ ᱢᱟᱱᱱᱚᱛᱟ ᱠᱚ ᱩᱥᱠᱩᱨ ᱮᱢ, ᱥᱟᱱᱛᱟᱲ ᱥᱟᱶᱛᱟ ᱨᱮ ᱫᱚᱲᱦᱚ ᱛᱮ ᱪᱮᱸᱜᱷᱟ ᱩᱯᱨᱩᱢ ᱞᱮᱠᱟᱛᱮ ᱡᱚ ᱵᱟᱦᱟ ᱫᱟᱲᱮᱭᱟᱜᱼᱟ ᱵᱚᱱ᱾ ᱟᱵᱚ ᱦᱚᱲ ᱠᱚᱣᱟᱜ ᱯᱟᱹᱨᱥᱤ ᱟᱨ ᱦᱮᱡ ᱟᱹᱜᱩ ᱟᱠᱟᱱ ᱞᱟᱭᱼᱞᱟᱠᱪᱟᱨ ᱡᱚᱜᱟᱣ ᱟᱨ ᱢᱟᱱᱟᱣ ᱞᱟᱹᱜᱤᱫ ᱠᱚᱨᱟᱜ ᱠᱟᱱ ᱠᱩᱨᱩᱢᱩᱴᱩ ᱛᱮ ᱴᱷᱟᱹᱣᱠᱟᱹᱜᱼᱟ ᱡᱮ ᱚᱞᱪᱤᱠᱤ ᱟᱸᱫᱳᱲ ᱦᱤᱡᱩᱜ ᱠᱟᱱ ᱯᱤᱲᱦᱤ ᱞᱟᱹᱜᱤᱫ ᱩᱯᱨᱩᱢ, ᱢᱤᱫ ᱠᱮᱴᱮᱡ ᱩᱯᱨᱩᱢ ᱵᱮᱱᱟᱣ ᱛᱟᱦᱮᱱᱟ᱾ ᱡᱚᱛᱚ ᱠᱷᱚᱱ ᱱᱚᱣᱟ ᱜᱮ ᱠᱟᱱᱟ ᱡᱮ ᱟᱵᱚ ᱟᱵᱚᱣᱟᱜ ᱡᱟᱦᱟᱸ ᱞᱟᱠᱪᱟᱨ ᱢᱮᱱᱟᱜᱼᱟ, ᱟᱹᱨᱤᱪᱟᱹᱞᱤ ᱢᱮᱱᱟᱜᱼᱟ, ᱱᱚᱣᱟ ᱥᱟᱶᱛᱮ ᱟᱵᱚᱣᱟᱜ ᱡᱟᱦᱟᱸ ᱞᱤᱯᱤ ᱢᱮᱱᱟᱜᱼᱟ, ᱚᱱᱟ ᱫᱚ ᱟᱹᱰᱤ ᱱᱟᱯᱟᱭ ᱜᱟᱵᱟᱱ ᱟᱠᱟᱱᱟ᱾ ᱡᱩᱫᱤ ᱱᱚᱣᱟ ᱵᱚ ᱫᱩᱞᱟᱹᱲᱟᱜᱼᱟ, ᱮᱱᱠᱷᱟᱱ ᱱᱤᱦᱟᱹᱛᱤ ᱜᱮ ᱢᱤᱫ ᱫᱤᱱ ᱵᱟᱝ ᱢᱤᱫ ᱫᱤᱱ ᱟᱵᱚ ᱦᱚᱸ ᱞᱟᱦᱟᱱᱛᱤ ᱟᱵᱚ ᱟᱨ ᱮᱴᱟᱜ ᱡᱟᱦᱟᱸ ᱵᱷᱟᱥᱟ ᱵᱷᱟᱥᱤ ᱠᱚ ᱢᱮᱱᱟᱜ ᱠᱚᱣᱟ, ᱮᱴᱟᱜ ᱠᱟᱞᱪᱟᱨ ᱠᱚ ᱢᱮᱱᱟᱜ ᱟᱠᱟᱫ ᱠᱚᱣᱟ, ᱮᱴᱟᱜ ᱫᱷᱚᱨᱚᱢ ᱠᱚ ᱢᱮᱱᱟᱜ ᱟᱠᱟᱫ ᱠᱚᱣᱟ, ᱩᱱᱠᱩ ᱥᱟᱶᱛᱮ ᱢᱤᱫ ᱥᱚᱢᱟᱱ ᱨᱮᱵᱚ ᱛᱤᱸᱜᱩ ᱠᱚᱜᱼᱟ᱾ ᱟᱨ ᱩᱱ ᱡᱚᱠᱷᱚᱡ ᱚᱠᱚᱭ ᱦᱚᱸ ᱦᱤᱨᱠᱷᱟᱹ ᱢᱚᱱᱮᱛᱮ ᱪᱮ ᱵᱟᱹᱲᱤᱡ ᱢᱚᱱᱮᱛᱮ ᱵᱟᱝ ᱠᱚ ᱧᱮᱞ ᱫᱟᱲᱮᱭᱟᱵᱚᱱᱟ᱾ ᱱᱤᱭᱟᱹ ᱠᱚ ᱢᱮᱱ ᱠᱟᱛᱮ ᱜᱮ ᱤᱧ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱜᱼᱟ᱾ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱤᱭᱟᱹ ᱰᱟᱠᱛᱟᱨ ᱫᱩᱢᱱᱤ ᱢᱟᱭ ᱢᱩᱨᱢᱩ, ᱟᱹᱰᱤ ᱫᱟᱢᱟᱱ ᱠᱟᱛᱷᱟ ᱞᱟᱹᱭ ᱥᱚᱫᱚᱨᱟᱜ ᱵᱚᱱᱟ᱾ ᱚᱠᱟ ᱠᱚᱨᱮ ᱟᱵᱚᱣᱟᱜ ᱥᱚᱡᱷᱮ ᱦᱩᱭᱩᱜ ᱛᱟᱵᱚᱱᱟ ᱦᱟᱯᱮᱱ ᱫᱤᱱ ᱨᱮ ᱟᱵᱚᱣᱟᱜ ᱚᱞᱪᱤᱠᱤ ᱯᱟᱹᱨᱥᱤ ᱞᱟᱦᱟ ᱤᱫᱤ ᱨᱮ᱾ ᱛᱚ ᱟᱨ ᱢᱤᱫ ᱴᱷᱮᱱ ᱥᱟᱨᱦᱟᱣ ᱤᱧ ᱪᱟᱞᱟᱭᱟ ᱟᱵᱚ ᱥᱟᱢᱟᱝ ᱨᱮ ᱱᱚᱝᱠᱟᱱ ᱫᱟᱢᱟᱱ ᱠᱟᱛᱷᱟ ᱞᱟᱹᱭ ᱥᱚᱫᱚᱨ ᱞᱟᱹᱜᱤᱫ ᱛᱮ᱾ ᱱᱤᱭᱟᱹ ᱛᱟᱭᱚᱢ ᱫᱚ ᱦᱮᱡ ᱥᱮᱴᱮᱨ ᱟᱠᱟᱱ ᱱᱮᱣᱛᱟ ᱯᱮᱲᱟ ᱢᱟᱱᱚᱛᱟᱱ ᱯᱚᱫᱽᱢᱚᱞᱳᱪᱚᱱ ᱦᱮᱢᱵᱨᱚᱢ ᱜᱚᱢᱠᱮ ᱛᱤᱦᱤᱧ ᱵᱟᱨᱮᱛᱮ ᱵᱟᱨ ᱠᱟᱛᱷᱟ ᱞᱟᱹᱭ ᱞᱟᱹᱜᱤᱫ ᱥᱚᱫᱚᱨᱟᱭ᱾ ᱟᱪᱪᱷᱟ, ᱢᱟᱱᱚᱛᱟᱱ ᱯᱚᱫᱽᱢᱚᱞᱳᱪᱚᱱ ᱦᱮᱢᱵᱨᱚᱢ ᱜᱚᱢᱠᱮ, ᱛᱤᱦᱤᱧ ᱵᱟᱨᱮᱛᱮ ᱵᱟᱨ ᱠᱟᱛᱷᱟ ᱞᱟᱹᱭ ᱫᱚ ᱵᱟᱝ, ᱩᱱᱤ ᱥᱮᱨᱮᱧ ᱠᱟᱛᱮ ᱟᱸᱡᱚᱢ ᱟᱵᱚᱱᱟᱭ ᱯᱚᱱᱰᱤᱛ ᱜᱩᱨᱩ ᱜᱚᱢᱠᱮ ᱩᱭᱦᱟᱹᱨ ᱛᱮ᱾ ᱥᱟᱱᱟᱢ ᱠᱚ ᱡᱚᱦᱟᱨ᱾ ᱛᱮᱦᱮᱧ ᱡᱟᱫᱚᱵᱯᱩᱨ ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱚᱲᱟ ᱠᱩᱲᱤ ᱜᱤᱫᱽᱨᱟᱹ ᱠᱚᱣᱟᱜ ᱛᱮᱦᱮᱧ ᱱᱚᱣᱟ ᱥᱮᱢᱤᱱᱟᱨ ᱛᱟᱞᱟᱨᱮ ᱦᱮᱡ ᱥᱮᱴᱮᱨ ᱠᱟᱛᱮ ᱟᱹᱰᱤ ᱫᱟᱢᱟᱱ ᱠᱟᱛᱷᱟ ᱠᱚ ᱟᱸᱡᱚᱢ ᱠᱟᱛᱮ, ᱵᱟᱲᱟᱭ ᱠᱟᱛᱮ, ᱢᱤᱫᱴᱮᱱ ᱤᱧᱦᱚᱸ ᱜᱩᱨᱩ ᱜᱚᱢᱠᱮᱭᱟᱜ ᱜᱮ ᱵᱟᱨ ᱠᱩᱞᱤ ᱥᱮᱨᱮᱧ ᱤᱧ ᱥᱮᱨᱮᱧ ᱜᱚᱫ ᱟᱵᱚᱱᱟ᱾ ᱚᱠᱚᱭ ᱦᱚᱲᱟᱜ ᱢᱮᱫ ᱵᱟᱹᱱᱩᱜ, ᱩᱱᱤ ᱦᱚᱲᱟᱜ ᱫᱚ ᱫᱟᱫᱟ, ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜ ᱟᱱᱟ᱾ ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜ ᱟᱱᱟ᱾ ᱡᱟᱹᱛᱤ ᱨᱮᱱᱟᱜ ᱚᱞ ᱵᱟᱹᱱᱩᱜᱼᱟ, ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜᱼᱟ ᱱᱟ᱾ ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜᱼᱟ ᱱᱟ᱾ ᱚᱠᱚᱭ ᱦᱚᱲᱟᱜ ᱢᱮᱫ ᱵᱟᱹᱱᱩᱜ, ᱩᱱᱤ ᱦᱚᱲᱟᱜ ᱫᱚ ᱫᱟᱫᱟ, ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜᱼᱟ ᱱᱟ᱾ ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜᱼᱟ ᱱᱟ᱾ ᱚᱠᱟ ᱡᱟᱹᱛᱤ ᱨᱮᱱᱟᱜ ᱚᱞ ᱵᱟᱹᱱᱩᱜᱼᱟ, ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜᱼᱟ ᱱᱟ᱾ ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜᱼᱟ᱾ ᱡᱚᱦᱟᱨ, ᱢᱟ ᱱᱚᱰᱮ ᱜᱤᱧ ᱢᱩᱪᱟᱹᱫ ᱠᱮᱫᱟ᱾ ᱟᱹᱰᱤ ᱟᱹᱰᱤ ᱥᱟᱨᱦᱟᱣ ᱢᱟᱱᱚᱛᱟᱱ ᱯᱚᱫᱽᱢᱚᱞᱳᱪᱚᱱ ᱦᱮᱢᱵᱨᱚᱢ ᱜᱚᱢᱠᱮ, ᱟᱹᱰᱤ ᱪᱮᱦᱨᱟ ᱢᱤᱫᱴᱤᱡ ᱥᱮᱨᱮᱧ ᱟᱸᱡᱚᱢ ᱥᱚᱫᱚᱨᱟᱜ ᱵᱚᱱᱟ ᱟᱵᱚ ᱥᱟᱱᱟᱢ ᱠᱚ ᱛᱟᱞᱟᱨᱮ᱾ ᱟᱨ ᱵᱟᱝᱢᱟ ᱱᱚᱣᱟ ᱠᱚ ᱠᱟᱛᱷᱟ ᱯᱚᱱᱰᱤᱛ ᱜᱚᱢᱠᱮ ᱞᱟᱦᱟ ᱠᱷᱚᱱᱟᱜ ᱜᱮ ᱵᱟᱝᱢᱟᱭ ᱵᱟᱲᱟᱭ ᱠᱟᱱᱟ, ᱡᱟᱦᱟᱸᱭ ᱡᱟᱹᱛᱤᱭᱟᱜ ᱫᱟᱫᱟ ᱚᱞ ᱵᱟᱹᱱᱩᱜ ᱟᱱᱟ, ᱩᱱᱤ ᱡᱟᱹᱛᱤᱭᱟᱜ ᱫᱚ ᱢᱟᱨᱥᱟᱞ ᱦᱚᱸ ᱵᱟᱹᱱᱩᱜ ᱟᱱᱟ᱾ ᱚᱱᱟ ᱠᱷᱟᱹᱛᱤᱨ ᱜᱮ ᱦᱚᱭᱛᱳ ᱠᱩᱨᱩᱢᱩᱴᱩ ᱞᱮᱫᱼᱟ, ᱛᱤᱦᱤᱧ ᱚᱱᱟ ᱜᱮᱵᱚᱱ ᱢᱟᱱᱟᱣ ᱮᱫᱟ ᱟᱵᱚ 100 ᱥᱮᱨᱢᱟ᱾ ᱟᱹᱰᱤ ᱟᱹᱰᱤ ᱥᱟᱨᱦᱟᱣ ᱜᱚᱢᱠᱮ ᱟᱨ ᱢᱤᱫ ᱫᱷᱟᱣ᱾ ᱱᱤᱭᱟᱹ ᱛᱟᱭᱚᱢ ᱤᱧ ᱦᱚᱦᱚᱭᱟ ᱢᱟᱱᱚᱛᱟᱱ ᱫᱩᱨᱜᱟ ᱦᱟᱸᱥᱫᱟ ᱜᱚᱢᱠᱮ, ᱡᱟᱦᱟᱸᱭ ᱫᱚ ᱟᱥᱟᱢ ᱫᱤᱥᱚᱢ ᱠᱷᱚᱱ ᱦᱮᱡ ᱥᱮᱴᱮᱨ ᱟᱠᱟᱱᱟ, ᱛᱤᱦᱤᱧ ᱫᱤᱱ ᱵᱟᱨᱮᱛᱮ ᱵᱟᱨ ᱯᱮ ᱠᱟᱛᱷᱟ ᱞᱟᱹᱭ ᱥᱚᱫᱚᱨ ᱟᱵᱚᱱᱟ᱾ ᱢᱟ ᱡᱚᱛᱚ ᱠᱚᱜᱮ ᱡᱚᱦᱟᱨ᱾ ᱛᱮᱦᱮᱧ ᱱᱚᱣᱟ ᱡᱟᱫᱚᱵᱯᱩᱨ ᱤᱭᱩᱱᱤᱵᱷᱟᱨᱥᱤᱴᱤ ᱱᱚᱰᱮ Santal Student Welfare and Culture Association ᱟᱨ ᱥᱟᱶᱛᱮ ᱮᱥᱮᱠᱟ ᱳᱭᱮᱥᱴ ᱵᱮᱝᱜᱚᱞ ᱟᱨ ᱱᱚᱰᱮᱱ ᱠᱚ ᱢᱤᱫ ᱵᱟᱨ ᱢᱟᱭᱱᱚ ᱜᱚᱱᱱᱚ ᱵᱮᱠᱛᱤ ᱫᱟᱨᱟᱭ ᱛᱮ ᱛᱮᱦᱮᱧ ᱵᱚ ᱫᱩᱲᱩᱵ ᱧᱟᱯᱟᱢᱮᱱ, ᱢᱤᱫ ᱵᱟᱨ ᱠᱟᱛᱷᱟ ᱵᱚ ᱥᱮᱭᱟᱨ ᱠᱮᱫ᱾ ᱟᱵᱚ ᱛᱟᱞᱟᱨᱮ ᱢᱮᱱᱟᱭ ᱢᱚᱫᱚᱱ ᱢᱳᱦᱚᱱ ᱵᱟᱥᱠᱮ, ᱰᱚᱠᱴᱚᱨ ᱥᱩᱵᱳᱫᱷ ᱦᱟᱸᱥᱫᱟ, ᱠᱟᱫᱮ ᱥᱚᱨᱮᱱ, ᱰᱚᱠᱴᱚᱨ ᱰᱩᱢᱱᱤ ᱢᱟᱹᱭ ᱢᱩᱨᱢᱩ, ᱰᱚᱠᱴᱚᱨ ᱨᱟᱹᱦᱤ ᱥᱚᱨᱮᱱ ᱟᱨ ᱥᱨᱤᱛᱚᱱ ᱦᱮᱢᱵᱨᱚᱢ᱾ ᱟᱨ ᱡᱚᱛᱚ ᱠᱚ ᱥᱚᱦᱚᱨ ᱥᱮᱴᱮᱨ ᱠᱟᱱ ᱟᱨ ᱵᱷᱟᱹᱜᱽ ᱞᱮᱠᱟ ᱛᱮᱵᱚ ᱡᱟᱣᱨᱟ ᱟᱠᱟᱱ ᱟᱨ ᱱᱩᱠᱩ ᱪᱷᱟᱛᱨᱚ ᱠᱚᱠᱚ ᱡᱟᱣᱨᱟ ᱦᱚᱪᱚ ᱠᱮᱫ ᱵᱚᱱ, ᱤᱧ ᱥᱮᱫ ᱠᱷᱚᱱ ᱟᱭᱢᱟ ᱟᱭᱢᱟ ᱜᱩᱱᱢᱟᱱ ᱡᱚᱦᱟᱨ᱾ ᱡᱟᱣᱨᱟ ᱨᱮᱱᱟᱜ ᱫᱚ ᱡᱟᱹᱨᱩᱲ ᱫᱚ ᱛᱟᱦᱮᱸ ᱠᱟᱱ ᱜᱮᱭᱟ ᱟᱨ ᱢᱮᱱᱟᱜ ᱜᱮᱭᱟ ᱟᱨ ᱵᱷᱚᱵᱤᱥᱥᱚᱛ ᱦᱚᱸ ᱢᱮᱱᱟᱜ ᱜᱮᱭᱟ᱾ ᱮᱱᱛᱮᱫ ᱱᱚᱣᱟ ᱠᱚ ᱢᱤᱫ ᱵᱟᱨ ᱰᱤᱥᱠᱟᱥᱚᱱ ᱫᱟᱨᱟᱭ ᱛᱮ ᱵᱟᱝ ᱵᱟᱰᱟᱭᱚᱜ ᱡᱤᱱᱤᱥ ᱵᱟᱰᱟᱭ ᱫᱟᱲᱮᱭᱟᱜ ᱠᱟᱱᱟ ᱵᱚ ᱟᱨ ᱵᱟᱰᱟᱭ ᱨᱮᱱᱟᱜ ᱡᱟᱹᱨᱩᱲ ᱦᱚᱸ ᱢᱮᱱᱟᱜ ᱜᱮᱭᱟ᱾ ᱮᱱᱛᱮ ᱤᱧ ᱦᱚᱸ ᱟᱭᱢᱟ ᱰᱷᱮᱨ ᱡᱤᱱᱤᱥ ᱵᱟᱹᱧ ᱵᱟᱰᱟᱭ ᱠᱟᱱ ᱛᱟᱦᱮᱱᱟ, ᱡᱟᱜᱮ ᱯᱷᱳᱱ ᱛᱮ ᱜᱟᱯᱟᱞ ᱢᱟᱨᱟᱣ ᱩᱱᱤ ᱟᱵᱚᱨᱮᱱ ᱠᱟᱫᱮ ᱥᱚᱨᱮᱱ ᱥᱟᱶ ᱛᱮᱦᱚᱸ ᱯᱨᱟᱭ 15-16 ᱵᱚᱪᱷᱚᱨ ᱞᱟᱦᱟᱨᱮ ᱧᱟᱯᱟᱢ, ᱟᱨ ᱱᱩᱭ ᱥᱩᱵᱳᱫᱷ ᱫᱟ ᱥᱟᱶ ᱛᱮᱦᱚᱸ ᱵᱚᱪᱷᱚᱨ ᱜᱟᱱ ᱞᱟᱦᱟᱨᱮ ᱧᱟᱯᱟᱢ ᱦᱩᱭᱟ᱾ ᱛᱚ ᱛᱤᱦᱤᱧ ᱟᱭᱢᱟ ᱦᱚᱲ ᱵᱚᱱ ᱧᱟᱯᱟᱢ ᱮᱱᱟ, ᱟᱭᱢᱟ ᱰᱷᱮᱨ ᱠᱟᱛᱷᱟ ᱵᱚ ᱜᱟᱯᱟᱞ ᱢᱟᱨᱟᱣ ᱠᱮᱫᱟ ᱟᱨ ᱟᱹᱰᱤ ᱢᱚᱡᱽ ᱢᱚᱡᱟᱜ ᱵᱚ ᱜᱟᱞᱢᱟᱨᱟᱣ ᱠᱮᱫᱟ᱾ ᱢᱚᱡᱽ ᱵᱩᱡᱷᱟᱹᱣ ᱮᱱᱟ, ᱢᱤᱫᱴᱮᱱ ᱯᱚᱨᱤᱵᱮᱥ ᱢᱤᱫᱴᱮᱱ ᱥᱨᱤᱥᱴᱤ ᱦᱩᱭᱱᱟ᱾ ᱟᱨ ᱱᱚᱣᱟ ᱯᱚᱨᱤᱵᱮᱥ ᱥᱮ ᱟᱵᱚᱣᱟᱜ ᱤᱭᱩᱱᱟᱭᱤᱴ ᱡᱤᱱᱤᱥ, ᱡᱚᱛᱚ ᱠᱷᱚᱱ ᱤᱭᱩᱱᱟᱭᱤᱴ ᱡᱤᱱᱤᱥ ᱫᱚ ᱞᱟᱹᱴᱩ ᱠᱟᱛᱷᱟ ᱠᱟᱱᱟ᱾ ᱟᱭᱢᱟ ᱥᱴᱮᱴ ᱨᱮᱱ ᱦᱚᱲ ᱦᱮᱱᱟᱜ ᱵᱚᱱᱟ, ᱡᱚᱛᱚ ᱥᱴᱮᱴ ᱨᱮᱱᱟᱜ ᱠᱟᱛᱷᱟ ᱵᱚ ᱥᱮᱭᱟᱨ ᱠᱮᱫᱟ, ᱢᱚᱡᱽ ᱵᱩᱡᱷᱟᱹᱣ ᱮᱱᱟ᱾ ᱟᱨᱦᱚᱸ ᱵᱚ ᱡᱟᱣᱨᱟ ᱫᱟᱲᱮᱭᱟᱜ ᱠᱷᱟᱱ ᱟᱨᱦᱚᱸ ᱢᱚᱡᱽ ᱵᱩᱡᱷᱟᱹᱜᱼᱟ᱾ ᱟᱨᱦᱚᱸ ᱢᱤᱫ ᱵᱟᱨ ᱡᱤᱱᱤᱥ ᱥᱮᱸᱫᱽᱨᱟᱭ ᱨᱮᱱᱟᱜ ᱡᱟᱹᱨᱩᱲ ᱢᱮᱱᱟᱜ ᱛᱟᱵᱚᱱᱟ᱾ ᱮᱱᱛᱮᱫ ᱱᱚᱣᱟ ᱵᱟᱵᱚᱫ ᱛᱮ ᱥᱮᱸᱫᱽᱨᱟᱭ ᱨᱮᱱᱟᱜ ᱡᱟᱹᱨᱩᱲ ᱢᱮᱱᱟᱜ ᱛᱟᱵᱚᱱᱟ᱾ ᱟᱵᱚᱨᱮᱱ ᱡᱟᱹᱛ, ᱟᱵᱚᱣᱟᱜ ᱵᱷᱟᱥᱟ, ᱟᱵᱚᱣᱟᱜ ᱵᱷᱚᱵᱤᱥᱥᱚᱛ, ᱟᱵᱚ ᱠᱚ ᱱᱤᱭᱟᱹ ᱚᱠᱛᱚ ᱨᱮ ᱚᱠᱟᱴᱟᱜ ᱵᱚ ᱠᱟᱹᱢᱤ ᱠᱟᱱ, ᱱᱚᱣᱟ ᱠᱚ ᱡᱤᱱᱤᱥ ᱛᱟᱭᱚᱢ ᱫᱟᱨᱟᱢ ᱯᱤᱲᱦᱤ ᱱᱩᱠᱩ ᱦᱚᱸ ᱡᱤᱢᱟᱹ ᱦᱚᱴᱚ ᱠᱚ ᱡᱟᱹᱨᱩᱲᱟ᱾ ᱟᱨ ᱱᱤᱭᱟᱹ ᱠᱚ ᱚᱠᱛᱮ ᱨᱮ ᱟᱵᱚ ᱢᱤᱫ ᱵᱟᱨ ᱡᱤᱱᱤᱥ ᱵᱟᱵᱚ ᱠᱟᱹᱢᱤ ᱦᱚᱴᱚ ᱠᱟᱜ ᱠᱷᱟᱡ ᱟᱨ ᱵᱟᱵᱚ ᱪᱮᱠᱟ ᱦᱚᱴᱚ ᱠᱟᱜ ᱠᱷᱟᱡ, ᱦᱚᱭᱛᱚ ᱛᱟᱭᱚᱢ ᱨᱮᱱ ᱯᱤᱲᱦᱤ ᱟᱵᱚ ᱚᱯᱨᱟᱫᱷᱤ ᱦᱤᱥᱟᱹᱵ ᱛᱮᱠᱚ ᱜᱚᱱᱱᱚ ᱵᱚᱱᱟ ᱥᱮ ᱠᱚ ᱦᱩᱫᱤᱥ ᱵᱚᱱᱟ, ᱥᱮ ᱫᱳᱥᱤ ᱦᱤᱥᱟᱹᱵ ᱛᱮᱠᱚ ᱢᱮᱛᱟᱣ ᱵᱚᱱᱟ᱾ ᱱᱚᱜᱼᱚ ᱱᱟ ᱜᱮ ᱞᱟᱹᱴᱩ ᱩᱛᱟᱹᱨ ᱠᱟᱛᱷᱟ᱾ ᱤᱛᱤᱢᱚᱫᱽᱫᱷᱮ ᱟᱵᱚ ᱛᱟᱞᱟᱨᱮ ᱟᱵᱚᱨᱮᱱ ᱢᱟᱱᱚᱛᱟᱱ ᱜᱚᱢᱠᱮ ᱥᱩᱵᱳᱫᱷ ᱦᱟᱸᱥᱫᱟ ᱟᱹᱰᱤ ᱢᱚᱡᱽ ᱠᱟᱛᱷᱟᱭ ᱞᱟᱹᱭᱟᱫ ᱵᱚᱱᱟ᱾ ᱩᱱ ᱚᱠᱛᱮ ᱨᱮᱱᱟᱜ ᱠᱟᱛᱷᱟᱭ ᱞᱟᱹᱭᱟᱫ ᱵᱚᱱᱟ, ᱤᱛᱤᱦᱟᱥ ᱨᱮᱱᱟᱜ ᱠᱟᱛᱷᱟᱭ ᱞᱟᱹᱭᱟᱫ ᱵᱚᱱᱟ᱾ ᱟᱨ ᱱᱚᱣᱟ ᱠᱷᱚᱡ ᱮᱠᱫᱚᱢ ᱫᱟᱜ ᱞᱮᱠᱟ ᱯᱚᱨᱤᱥᱠᱟᱨ ᱵᱚ ᱵᱩᱡᱷᱟᱹᱣ ᱫᱟᱲᱮᱭᱟᱜ ᱠᱟᱱᱟ, ᱪᱮᱫ ᱠᱷᱚᱡ ᱪᱮᱫ ᱪᱤᱠᱟᱹᱭᱮᱱᱟ ᱟᱨ ᱪᱮᱫ ᱠᱷᱚᱡ ᱪᱮᱫ ᱦᱮᱡ ᱮᱱᱟ ᱟᱨ ᱱᱤᱛᱚᱜ ᱪᱮᱫ ᱯᱚᱨᱡᱟᱭ ᱨᱮᱱᱟᱜ ᱟᱨ ᱵᱷᱚᱵᱤᱥᱥᱚᱛ ᱟᱵᱚ ᱪᱮᱫ ᱵᱚ ᱪᱤᱠᱟᱹ ᱫᱟᱲᱮᱭᱟᱜᱼᱟ᱾ ᱩᱱ ᱚᱠᱛᱮ ᱨᱮ ᱟᱵᱚᱨᱮᱱ ᱚᱠᱚᱭ ᱞᱟᱦᱟ ᱠᱚ ᱛᱟᱦᱮᱸ ᱠᱟᱱ, ᱵᱟᱠᱚ ᱪᱤᱠᱟᱹ ᱦᱚᱴᱚ ᱠᱟᱜ ᱠᱷᱟᱡ, ᱛᱮᱦᱮᱧ ᱫᱚ ᱱᱚᱣᱟ ᱯᱚᱨᱡᱟᱭ ᱦᱚᱸ ᱵᱟᱵᱚ ᱦᱮᱡ ᱠᱚᱜᱼᱟ᱾ ᱦᱚᱭᱛᱚ ᱛᱤᱱᱟᱹᱜ ᱜᱟᱱ ᱪᱚ ᱟᱨᱦᱚᱸ ᱵᱚ ᱛᱟᱭᱚᱢ ᱠᱚᱜᱼᱟ᱾ ᱛᱮᱦᱮᱧ ᱜᱩᱨᱩ ᱜᱚᱢᱠᱮ ᱠᱚᱣᱟᱜ ᱠᱟᱛᱷᱟ ᱫᱚ ᱵᱟᱹᱲᱛᱤ ᱵᱟᱹᱧ ᱢᱮᱱᱫᱟ, ᱚᱞᱨᱮᱰᱤ ᱟᱵᱚᱨᱮᱱ ᱞᱟᱦᱟ ᱵᱚᱠᱛᱟ ᱠᱚ ᱨᱚᱲ ᱪᱟᱵᱟ ᱠᱮᱫᱟ᱾ ᱟᱨ ᱡᱚᱛᱚ ᱚᱠᱟ ᱠᱚ ᱢᱤᱫ ᱵᱟᱨ ᱮᱛᱚᱦᱚᱵ ᱠᱷᱚᱡ, ᱡᱟᱱᱟᱢ ᱠᱷᱚᱡ ᱥᱮ ᱟᱵᱚ ᱥᱠᱨᱤᱯᱴ ᱠᱷᱚᱡ, ᱟᱨ ᱡᱚᱛᱚ ᱦᱩᱞ ᱨᱮᱱᱟᱜ ᱠᱟᱛᱷᱟ ᱡᱚᱛᱚ ᱠᱤᱱ ᱨᱚᱲ ᱪᱟᱵᱟ ᱠᱮᱫᱟ, ᱚᱱᱟ ᱫᱚ ᱵᱟᱹᱧ ᱢᱮᱱᱫᱟ᱾ ᱢᱮᱱᱠᱷᱟᱱ ᱱᱤᱭᱟᱹ ᱢᱤᱫᱴᱮᱡ ᱠᱟᱛᱷᱟ ᱠᱟᱱᱟ, ᱟᱵᱚ ᱡᱮ ᱟᱵᱚᱣᱟᱜ ᱡᱟᱹᱛ, ᱟᱵᱚᱣᱟᱜ ᱵᱷᱟᱥᱟ, ᱟᱵᱚᱣᱟᱜ ᱥᱚᱢᱟᱡᱽ, ᱫᱷᱚᱨᱚᱢ ᱨᱚᱠᱷᱟᱭ ᱞᱟᱹᱜᱤᱫ ᱵᱚ ᱩᱰᱩᱠ ᱠᱟᱱ, ᱟᱨ ᱢᱤᱫ ᱵᱟᱨ ᱦᱚᱲ ᱟᱵᱚ ᱫᱳᱥᱤ ᱢᱮᱱᱛᱮ ᱠᱚ ᱦᱩᱫᱤᱥᱮᱫ ᱵᱚᱱ, ᱱᱚᱣᱟ ᱫᱚ ᱪᱮᱫ ᱞᱮᱠᱟᱱ ᱠᱟᱛᱷᱟ ᱦᱩᱭ ᱫᱟᱲᱮᱭᱟᱜᱼᱟ? ᱟᱵᱚ ᱢᱟ ᱮᱠᱮᱱ ᱟᱵᱚ ᱵᱷᱟᱥᱟ ᱵᱚ ᱨᱚᱠᱷᱟᱭ ᱞᱟᱹᱜᱤᱫ ᱵᱚ, ᱟᱵᱚ ᱵᱚ ᱞᱟᱲᱟᱣᱱᱟᱣ ᱠᱟᱱᱟ, ᱥᱮᱢᱤᱱᱟᱨ ᱵᱚ ᱦᱩᱭ ᱦᱚᱪᱚᱭᱮᱫᱟ, ᱢᱤᱴᱤᱝ ᱵᱚ ᱦᱩᱭ ᱦᱚᱪᱚᱭᱮᱫᱟ, ᱢᱮᱱᱠᱷᱟᱱ ᱢᱤᱢᱤᱫ ᱜᱚᱴᱮᱡ ᱚᱯᱚᱯᱨᱚᱪᱟᱨ ᱵᱟᱞᱟ ᱢᱮᱱᱟᱜ ᱠᱚᱣᱟ, ᱩᱱᱠᱩ ᱫᱚ ᱥᱚᱵ ᱥᱚᱢᱚᱭ ᱵᱚᱞᱮ ᱟᱵᱚ ᱫᱚ ᱩᱱᱠᱩ ᱨᱮᱱ ᱫᱚ ᱚᱯᱨᱟᱫᱷᱤ ᱠᱟᱱᱟ ᱵᱚ᱾ ᱢᱮᱱᱠᱷᱟᱱ ᱟᱠᱚ ᱡᱮ ᱚᱠᱚᱭ ᱠᱚ ᱠᱟᱱ ᱠᱚ, ᱟᱠᱚ ᱫᱚ ᱡᱟᱹᱛ ᱞᱟᱹᱜᱤᱫ ᱪᱮᱫ ᱦᱚᱸ ᱵᱟᱠᱚ ᱪᱤᱠᱟᱹᱭᱟ, ᱪᱤᱠᱟᱹᱭ ᱜᱮᱭᱟ ᱠᱚ, ᱮᱴᱟᱜ ᱞᱮᱠᱟ ᱠᱚ ᱪᱤᱠᱟᱹᱭᱟ, ᱚᱠᱟᱴᱟᱜ ᱫᱚ ᱵᱟᱝ ᱜᱟᱱᱚᱜ᱾ ᱟᱠᱚ ᱫᱚ ᱵᱟᱠᱚ ᱚᱯᱨᱟᱫᱷ ᱫᱟ, ᱱᱤᱥᱪᱚᱭ ᱠᱚ ᱚᱯᱨᱟᱫᱷᱮᱫ ᱠᱟᱱ ᱜᱮᱭᱟ᱾ ᱢᱮᱱᱠᱷᱟᱱ ᱟᱵᱚ ᱛᱟᱞᱟᱨᱮ ᱢᱤᱫᱴᱮᱡ ᱯᱨᱚᱵᱞᱮᱢ ᱪᱮᱫ ᱢᱮᱱᱟᱜᱼᱟ? ᱟᱵᱚ ᱛᱟᱞᱟᱨᱮ ᱢᱤᱫᱴᱮᱡ ᱠᱚᱢᱤᱭᱩᱱᱤᱠᱮᱥᱚᱱ ᱨᱮᱱᱟᱜ ᱜᱮᱯ, ᱱᱚᱝᱠᱟᱱᱟᱜ ᱧᱟᱯᱟᱢᱚᱜ, ᱰᱤᱥᱠᱟᱥ, ᱟᱨ ᱢᱤᱢᱤᱫ ᱜᱚᱴᱮᱡ ᱱᱟᱣᱟ ᱱᱟᱣᱟ ᱡᱤᱱᱤᱥ ᱥᱮᱸᱫᱽᱨᱟ ᱩᱰᱩᱠ ᱟᱨ ᱛᱟᱭᱚᱢ ᱫᱟᱨᱟᱢ ᱞᱟᱹᱜᱤᱫ ᱢᱤᱢᱤᱫ ᱜᱚᱴᱮᱡ ᱪᱮᱫ ᱠᱚᱪᱚ ᱠᱟᱹᱢᱤ ᱦᱚᱨᱟ ᱵᱮᱱᱟᱣ ᱞᱟᱹᱜᱤᱫ ᱱᱚᱣᱟ ᱡᱤᱱᱤᱥ ᱟᱹᱰᱤ ᱨᱟᱸᱜᱟᱣ ᱛᱮ ᱪᱮᱠᱟ ᱡᱟᱹᱨᱩᱲ ᱢᱮᱱᱟᱜᱼᱟ ᱥᱮ ᱫᱩᱲᱩᱵ ᱧᱟᱯᱟᱢᱚᱜ ᱨᱮᱱᱟᱜ ᱟᱹᱰᱤ ᱡᱟᱹᱨᱩᱲ ᱢᱮᱱᱟᱜᱼᱟ᱾ ᱦᱚᱭᱛᱳ ᱵᱚᱪᱷᱚᱨ ᱨᱮ ᱵᱟᱨ ᱫᱚᱢ ᱜᱟᱱ ᱠᱟᱛᱮ ᱦᱚᱸ ᱫᱩᱲᱩᱵ ᱧᱟᱯᱟᱢᱚᱜ ᱨᱮᱱᱟᱜ ᱢᱮᱱᱟᱜᱼᱟ, ᱦᱚᱭᱛᱳ ᱯᱮ ᱫᱚᱢ ᱠᱟᱛᱮ ᱫᱩᱲᱩᱵ ᱧᱟᱯᱟᱢ ᱨᱮᱱᱟᱜ ᱡᱟᱹᱨᱩᱲ ᱦᱮᱱᱟᱜᱼᱟ, ᱰᱷᱮᱨ ᱵᱟᱝ ᱨᱮᱦᱚᱸ ᱛᱷᱚᱲᱟ ᱜᱟᱱ ᱦᱚᱲ ᱨᱮᱦᱚᱸ, ᱢᱮᱱᱠᱷᱟᱱ ᱫᱩᱲᱩᱵ ᱧᱟᱯᱟᱢ ᱨᱮᱱᱟᱜ ᱡᱟᱹᱨᱩᱲ ᱢᱮᱱᱟᱜᱼᱟ᱾ ᱟᱨ ᱵᱟᱠᱷᱟᱱ ᱱᱚᱣᱟ ᱠᱚ ᱡᱤᱱᱤᱥ ᱫᱚ ᱵᱟᱵᱚ ᱧᱟᱢ ᱫᱟᱲᱮᱭᱟᱜᱼᱟ᱾ ᱥᱟᱱᱛᱟᱞ ᱚᱠᱟᱴᱟᱜ ᱵᱷᱟᱥᱟ ᱠᱟᱱ, ᱥᱟᱱᱛᱟᱞ ᱵᱷᱟᱥᱟ ᱫᱚ ᱫᱷᱟᱹᱨᱛᱤ ᱨᱮᱱᱟᱜ ᱢᱟᱨᱮ ᱩᱛᱟᱹᱨ ᱵᱷᱟᱥᱟ ᱠᱟᱱᱟ᱾ ᱡᱩᱫᱤ ᱦᱚᱸ ᱤᱧ ᱥᱟᱦᱤᱛᱛᱤᱠ ᱤᱧ ᱵᱟᱝ ᱠᱟᱱᱟ, ᱢᱤᱫᱴᱮᱡ ᱮᱴᱟᱜ ᱜᱨᱟᱣᱩᱱᱰ ᱠᱷᱚᱡ ᱤᱧ ᱦᱮᱡ ᱠᱟᱱᱟ, ᱢᱤᱫᱴᱮᱡ ᱟᱱᱫᱳᱞᱚᱱ ᱜᱨᱟᱣᱩᱱᱰ ᱠᱷᱚᱡ ᱤᱧ ᱦᱮᱡ ᱠᱟᱱᱟ, ᱢᱮᱱᱠᱷᱟᱱ ᱡᱟᱹᱛ ᱨᱮᱱᱟᱜ ᱫᱚᱨᱚᱫ ᱦᱮᱱᱟᱜ ᱵᱟᱵᱚᱫ ᱛᱮ ᱛᱮᱦᱮᱧ ᱱᱚᱰᱮ ᱦᱮᱡ ᱠᱟᱱᱟ᱾ ᱥᱟᱱᱛᱟᱞ ᱨᱮᱱᱟᱜ ᱵᱷᱟᱥᱟ, ᱥᱟᱱᱛᱟᱞ ᱵᱷᱟᱥᱟ ᱫᱚ ᱡᱚᱛᱚ ᱠᱷᱚᱡ ᱢᱟᱨᱮ ᱩᱛᱟᱹᱨ ᱵᱷᱟᱥᱟ ᱠᱟᱱᱟ᱾ ᱮᱢᱚᱱ ᱠᱤ ᱤᱝᱨᱮᱡᱤ ᱵᱷᱟᱥᱟ ᱠᱷᱚᱡ ᱦᱚᱸ ᱢᱟᱨᱮ ᱜᱮᱭᱟ, ᱦᱤᱱᱫᱤ ᱵᱷᱟᱥᱟ ᱠᱷᱚᱡ ᱦᱚᱸ ᱢᱟᱨᱮ ᱜᱮᱭᱟ, ᱟᱨ ᱮᱴᱟᱜ ᱮᱴᱟᱜ ᱵᱷᱟᱥᱟ ᱠᱷᱚᱡ ᱦᱚᱸ ᱢᱟᱨᱮ ᱜᱮᱭᱟ᱾ ᱟᱥᱟᱢ ᱨᱮᱱᱟᱜ ᱟᱥᱟᱢᱤ ᱵᱷᱟᱥᱟ ᱫᱚ ᱛᱮᱦᱮᱧ ᱰᱮᱵᱷᱞᱚᱯ ᱦᱩᱭ ᱠᱟᱱᱟ, ᱠᱷᱩᱵ ᱵᱟᱹᱲᱛᱤ 200 ᱵᱚᱪᱷᱚᱨ ᱵᱷᱤᱛᱨᱤ ᱨᱮ ᱰᱮᱵᱷᱞᱚᱯ ᱦᱩᱭ ᱠᱟᱱᱟ᱾ ᱟᱨ ᱱᱚᱣᱟ ᱦᱚᱸ ᱟᱭᱢᱟ ᱰᱷᱮᱨ ᱚᱸᱰᱮᱱ ᱠᱚ ᱚᱠᱚᱭ ᱠᱚ ᱴᱨᱟᱭᱤᱵᱽ ᱢᱮᱱᱟᱜ ᱠᱚ ᱟᱨ ᱚᱠᱚᱭ ᱠᱚ ᱡᱮᱱᱟᱨᱮᱞ ᱠᱟᱥᱴ ᱠᱚ ᱢᱮᱱᱟᱜ ᱠᱚ, ᱡᱚᱛᱚ ᱡᱟᱹᱛᱟᱜ ᱥᱚᱝᱢᱤᱥᱨᱚᱱ ᱢᱤᱞᱟᱹᱣ ᱠᱟᱛᱮ ᱢᱤᱫᱴᱮᱡ ᱟᱥᱟᱢᱤᱥ ᱵᱷᱟᱥᱟ ᱰᱮᱵᱷᱞᱚᱯ ᱦᱩᱭ ᱠᱟᱱᱟ᱾ ᱟᱨ ᱚᱱᱟ ᱠᱟᱱ ᱜᱮᱭᱟ ᱟᱥᱟᱢᱤᱥ ᱵᱷᱟᱥᱟ ᱟᱨ ᱤᱭᱟᱹ ᱫᱚ᱾ ᱢᱮᱱᱠᱷᱟᱱ ᱥᱟᱱᱛᱟᱲ ᱵᱷᱟᱥᱟ ᱫᱚ ᱚᱱᱠᱟᱱᱟᱜ ᱫᱚ ᱵᱟᱝ ᱠᱟᱱᱟ᱾ ᱟᱵᱚ ᱫᱚ ᱚᱠᱚᱭᱟᱜ ᱦᱚᱸ ᱵᱷᱟᱥᱟ ᱫᱚ ᱵᱟᱵᱚ ᱫᱷᱟᱨ ᱟᱹᱜᱩ ᱟᱠᱟᱫᱟ᱾ ᱟᱵᱚ ᱫᱚ ᱡᱟᱦᱟᱸᱭᱟᱜ ᱮᱴᱟᱜ ᱠᱷᱚᱡ ᱦᱚᱸ ᱵᱟᱝ ᱦᱮᱡ ᱠᱟᱱ ᱛᱟᱵᱚᱱᱟ, ᱟᱵᱚ ᱫᱚ ᱥᱤᱨᱡᱚᱱ ᱠᱷᱚᱡ ᱜᱮ ᱢᱮᱱᱟᱜ ᱛᱟᱵᱚᱱ᱾ ᱟᱵᱚ ᱢᱟ ᱟᱨᱴᱤᱯᱷᱤᱥᱤᱭᱟᱞ ᱵᱷᱟᱥᱟ ᱦᱚᱸ ᱵᱟᱝ ᱠᱟᱱ᱾ ᱢᱮᱱᱠᱷᱟᱱ ᱢᱤᱢᱤᱫ ᱜᱚᱴᱮᱡ ᱱᱚᱜᱼᱚᱭ ᱥᱟᱫᱽᱨᱤ ᱠᱚ ᱢᱮᱱ ᱠᱟᱱ, ᱟᱞᱮ ᱳᱭᱮᱥᱴ ᱵᱮᱝᱜᱚᱞ ᱥᱮ ᱱᱚᱣᱟ ᱤᱭᱟᱹ ᱩᱛᱛᱚᱨ ᱵᱚᱝᱜᱚ ᱛᱮ ᱥᱮ ᱟᱥᱟᱢ ᱨᱮ ᱚᱠᱟᱴᱟᱜ ᱵᱟᱜᱟᱱᱤ ᱵᱷᱟᱥᱟ ᱠᱟᱱ, ᱱᱚᱣᱟ ᱢᱟ ᱟᱨᱴᱤᱯᱷᱤᱥᱤᱭᱟᱞ ᱵᱷᱟᱥᱟ ᱠᱟᱱ, ᱱᱚᱣᱟ ᱢᱟ ᱡᱚᱨᱢᱚᱴ ᱵᱮᱱᱟᱣ ᱵᱷᱟᱥᱟ ᱠᱟᱱ᱾ ᱢᱮᱱᱠᱷᱟᱱ ᱥᱟᱱᱛᱟᱞᱤ ᱵᱷᱟᱥᱟ ᱫᱚ ᱚᱨᱤᱡᱤᱱᱟᱞ ᱵᱷᱟᱥᱟ ᱠᱟᱱ ᱛᱟᱵᱚᱱᱟ᱾ ᱦᱮᱸ, ᱮᱛᱚᱦᱚᱵ ᱨᱮᱱᱟᱜ ᱵᱷᱟᱥᱟ ᱠᱟᱱᱟ, ᱥᱤᱨᱡᱚᱱ ᱵᱟᱵᱟᱭ ᱥᱤᱨᱡᱚᱱ ᱦᱚᱴᱚ ᱟᱠᱟᱫ ᱵᱚᱱᱟ᱾ ᱟᱨ ᱱᱚᱣᱟ ᱵᱷᱟᱥᱟ ᱨᱮᱱ ᱢᱩᱞ ᱢᱟᱭᱟᱢ ᱫᱚ ᱟᱵᱚ ᱠᱚ ᱠᱟᱱᱟ ᱵᱚ᱾ ᱢᱮᱱᱠᱷᱟᱱ ᱱᱚᱣᱟ ᱵᱷᱟᱥᱟ ᱨᱮᱱᱟᱜ ᱥᱚᱝᱨᱚᱠᱷᱚᱱ, ᱱᱚᱣᱟ ᱵᱷᱟᱥᱟ ᱨᱮᱱᱟᱜ ᱰᱮᱵᱷᱞᱚᱯ ᱨᱮᱱᱟᱜ ᱫᱟᱭᱤᱛᱛᱚ ᱫᱚ ᱟᱵᱚ ᱠᱚᱣᱟᱜ ᱠᱟᱱᱟ᱾ ᱟᱨ ᱟᱵᱚ ᱠᱚ ᱡᱩᱫᱤ ᱱᱚᱣᱟ ᱠᱚ ᱵᱟᱵᱚ ᱪᱮᱠᱟᱭ ᱠᱷᱟᱡ, ᱚᱠᱚᱭ ᱡᱟᱦᱟᱸ ᱨᱮᱜᱮ ᱦᱮᱱᱟᱢ, ᱵᱟᱝ ᱫᱚ ᱯᱟᱨᱴᱤ ᱨᱮ ᱦᱮᱱᱟᱢ, ᱵᱟᱝ ᱫᱚ ᱫᱚᱞ ᱥᱚᱝᱜᱚᱴᱷᱚᱱ ᱨᱮ ᱦᱮᱱᱟᱢ, ᱵᱟᱝ ᱫᱚ ᱦᱚᱭᱛᱳᱢ ᱪᱟᱹᱠᱨᱤ ᱠᱟᱱ, ᱵᱟᱝ ᱫᱚ ᱰᱚᱠᱴᱚᱨ ᱠᱟᱱ, ᱵᱟᱝ ᱫᱚ ᱤᱧᱡᱤᱱᱤᱭᱟᱨ ᱠᱟᱱᱟ, ᱥᱮᱠᱮᱱᱰᱟᱨᱤ ᱠᱟᱛᱷᱟ ᱠᱟᱱᱟ, ᱢᱮᱱᱠᱷᱟᱱ ᱡᱟᱹᱛ ᱠᱟᱱᱟ ᱛᱚ, ᱡᱟᱹᱛ ᱠᱟᱱ ᱦᱤᱥᱟᱹᱵ ᱛᱮ ᱛᱷᱚᱲᱟ ᱜᱟᱱ ᱢᱤᱫᱴᱮᱡ ᱢᱤᱱᱤᱢᱟᱢ ᱢᱤᱫᱴᱮᱡ ᱫᱟᱭᱤᱛᱛᱚ ᱦᱟᱛᱟᱣ ᱨᱮᱱᱟᱜ ᱡᱟᱹᱨᱩᱲ ᱢᱮᱱᱟᱜᱼᱟ᱾ ᱢᱤᱱᱤᱢᱟᱢ ᱫᱟᱭᱤᱛᱛᱚ ᱦᱟᱛᱟᱣ ᱨᱮᱱᱟᱜ ᱡᱟᱹᱨᱩᱲ ᱦᱮᱱᱟᱜᱼᱟ᱾ ᱟᱨ ᱡᱩᱫᱤ ᱫᱟᱭᱤᱛᱛᱚ ᱵᱟᱢ ᱦᱟᱛᱟᱣ ᱠᱷᱟᱡ, ᱟᱢ ᱫᱚ ᱱᱚᱣᱟ ᱫᱷᱟᱹᱨᱛᱤ ᱨᱮ ᱡᱟᱱᱟᱢ ᱠᱟᱛᱮ ᱱᱚᱣᱟ ᱟᱢᱟᱜ ᱫᱚ ᱵᱷᱮᱞᱩ ᱵᱟᱹᱱᱩᱜᱼᱟ, ᱵᱷᱮᱞᱩ ᱵᱟᱹᱱᱩᱜᱼᱟ᱾ ᱟᱨ ᱠᱟᱢ ᱚᱯᱨᱟᱫᱷᱤ ᱠᱟᱱᱟ, ᱵᱟᱭᱢᱟᱱ ᱠᱟᱱᱟᱢ᱾ ᱦᱮᱸ, ᱛᱚ ᱛᱤᱦᱤᱧ ᱟᱭᱢᱟ ᱰᱷᱮᱨ ᱡᱤᱱᱤᱥ ᱟᱹᱰᱤ ᱰᱷᱮᱨᱤᱧ ᱠᱷᱮᱭᱟᱞ ᱠᱮᱫᱟ ᱥᱮᱧ ᱟᱸᱡᱚᱢ ᱠᱮᱫᱟ, ᱱᱚᱰᱮ ᱦᱮᱡ ᱠᱟᱛᱮ ᱡᱮᱠᱷᱚᱱᱤᱧ ᱵᱩᱡᱷᱟᱹᱣ ᱠᱮᱫᱟ, ᱡᱮᱛᱚ ᱵᱷᱟᱥᱟ ᱠᱷᱮᱛᱨᱚ ᱨᱮᱜᱮ ᱜᱚᱵᱷᱢᱮᱱᱴ ᱫᱚ ᱟᱭᱢᱟ ᱰᱷᱮᱨ ᱴᱟᱠᱟᱭ ᱠᱷᱚᱨᱪᱟᱭᱮᱫᱟ᱾ ᱟᱨ ᱚᱱᱟ ᱴᱟᱠᱟ ᱚᱠᱚᱭᱟᱜ ᱠᱟᱱᱟ? ᱟᱵᱚ ᱠᱚᱣᱟᱜ ᱠᱷᱟᱡᱽᱱᱟ ᱯᱚᱭᱥᱟ ᱮᱢ ᱠᱟᱱᱟ, ᱚᱱᱟ ᱴᱟᱠᱟ ᱠᱟᱱᱟ᱾ ᱦᱮᱸ, ᱟᱨ ᱚᱱᱟ ᱡᱮᱛᱚ ᱵᱷᱟᱥᱟ ᱠᱷᱮᱛᱨᱚ ᱨᱮ ᱠᱷᱚᱨᱪᱟᱭᱮᱫᱟ᱾ ᱛᱮᱦᱮᱧ ᱟᱥᱟᱢᱤᱥ ᱵᱷᱟᱥᱟ ᱞᱟᱹᱜᱤᱫ ᱩᱱᱟᱹᱜ ᱥᱠᱩᱞ ᱦᱮᱱᱟᱜ, ᱠᱚᱞᱮᱡᱽ ᱦᱮᱱᱟᱜ, ᱤᱭᱩᱱᱤᱵᱷᱟᱨᱥᱤᱴᱤ ᱦᱮᱱᱟᱜ, ᱨᱤᱥᱟᱨᱪ ᱥᱮᱱᱴᱟᱨ, ᱚᱸᱰᱮ ᱦᱚᱸ ᱠᱷᱚᱨᱪᱟᱭᱮᱫᱟ᱾ ᱵᱮᱝᱜᱚᱞᱤ ᱵᱷᱟᱥᱟ ᱞᱟᱹᱜᱤᱫ ᱦᱚᱸ ᱠᱷᱚᱨᱪᱟᱭᱮᱫᱟ᱾ ᱱᱚᱣᱟ ᱠᱚᱢᱟ 8 ᱥᱤᱰᱩᱞ ᱨᱮ ᱦᱮᱡ ᱟᱠᱟᱱ, ᱢᱮᱱᱠᱷᱟᱱ ᱟᱨᱦᱚᱸ ᱚᱠᱟ ᱠᱚ 8 ᱥᱤᱰᱩᱞ ᱨᱮ ᱵᱟᱝ ᱦᱮᱡ ᱟᱠᱟᱱ ᱥᱛᱷᱟᱱᱤᱭᱚ ᱵᱷᱟᱥᱟ ᱠᱚ ᱦᱮᱱᱟᱜ, ᱟᱞᱮ ᱟᱥᱟᱢ ᱨᱮᱫᱚ ᱛᱤᱱᱟᱹᱜ ᱡᱚᱱᱚᱜᱳᱥᱴᱤ ᱠᱟᱱᱟ ᱠᱚ, ᱩᱱᱠᱩ ᱡᱚᱛᱚ ᱡᱚᱱᱚᱜᱳᱥᱴᱤ ᱞᱟᱹᱜᱤᱫ ᱜᱚᱵᱷᱢᱮᱱᱴ ᱴᱟᱠᱟᱭ ᱮᱢᱚᱜ ᱟᱨ ᱠᱷᱚᱨᱪᱟᱭᱮᱫᱟᱭ᱾ ᱦᱮᱸ, ᱢᱮᱱᱠᱷᱟᱱ ᱥᱟᱱᱛᱟᱞᱤ ᱞᱟᱹᱜᱤᱫ ᱦᱚᱸ ᱟᱥᱟᱢ ᱨᱮ ᱯᱚᱭᱥᱟᱭ ᱠᱷᱚᱨᱪᱟᱭᱮᱫ ᱠᱟᱱ ᱜᱮᱭᱟ ᱜᱚᱵᱷᱢᱮᱱᱴ, ᱟᱥᱟᱢ ᱥᱚᱨᱠᱟᱨ, ᱠᱚᱢ ᱧᱚᱜ, ᱠᱚᱢ ᱧᱚᱜ᱾ ᱱᱤᱭᱟᱹ ᱵᱟᱨ ᱥᱟᱦᱤᱛᱛᱚ ᱥᱚᱵᱷᱟ ᱞᱟᱹᱜᱤᱫ ᱛᱤᱱᱟᱹᱜ ᱮᱢ ᱠᱟᱜ ᱵᱚᱱᱟ ᱢᱤᱱᱴᱩ, ᱟᱥᱟᱢ ᱥᱚᱨᱠᱟᱨ? ᱛᱤᱱᱟᱹᱜ ᱠᱳᱴᱤ? ᱦᱮᱸ? 1 ᱠᱨᱳᱲ ᱥᱮ 3 ᱠᱨᱳᱲ? ᱦᱮᱸ? 10 ᱠᱨᱳᱲ, ᱦᱮᱸ, ᱢᱚᱡᱽ ᱛᱮ 10 ᱠᱨᱳᱲ ᱴᱟᱠᱟᱭ ᱮᱢᱟᱣ ᱠᱟᱜ ᱞᱮᱭᱟ᱾ ᱢᱮᱱᱠᱷᱟᱱ ᱚᱱᱟ ᱴᱟᱠᱟ ᱛᱮᱦᱮᱧ ᱢᱤᱢᱤᱫ ᱜᱚᱴᱮᱡ ᱮᱴᱠᱮᱴᱚᱬᱮ ᱵᱟᱵᱚᱫ ᱛᱮ ᱚᱱᱟ ᱢᱚᱡᱽ ᱡᱟᱭᱜᱟ ᱨᱮ ᱵᱟᱞᱮ ᱠᱷᱚᱨᱚᱪ ᱫᱟᱲᱮ ᱠᱟᱫᱟ, ᱵᱟᱞᱮ ᱠᱷᱚᱨᱚᱪ ᱫᱟᱲᱮ ᱠᱟᱫᱟ᱾ ᱱᱚᱜᱼᱚ ᱱᱟ ᱵᱟᱵᱚᱫ ᱟᱞᱮ ᱟᱥᱟᱢ ᱨᱮᱱ ᱛᱤᱱᱟᱹᱜ ᱥᱟᱱᱛᱟᱞ ᱢᱮᱱᱟᱜ ᱞᱮ, ᱟᱞᱮ ᱫᱚ ᱳᱭᱮᱥᱴ ᱵᱮᱝᱜᱚᱞ, ᱡᱷᱟᱲᱠᱷᱚᱸᱰ ᱠᱷᱚᱡ ᱥᱮ ᱩᱲᱤᱥᱥᱟ ᱠᱷᱚᱡ ᱱᱚᱛᱮ ᱠᱷᱚᱡ ᱞᱮ ᱯᱷᱚᱞᱳ ᱯᱮᱭᱟ ᱟᱯᱮ ᱠᱚ᱾ ᱠᱟᱨᱚᱱ ᱚᱸᱰᱮᱱ ᱠᱚ ᱥᱟᱱᱛᱟᱞ ᱵᱟᱨ ᱦᱤᱸᱥ ᱨᱮ ᱦᱮᱱᱟᱜ ᱞᱮᱭᱟ᱾ ᱢᱤᱫᱴᱮᱡ ᱫᱚ ᱦᱩᱭᱱᱟ ᱠᱚ ᱥᱟᱱᱛᱟᱞ ᱠᱚᱞᱚᱱᱤ, ᱚᱠᱚᱭ ᱠᱚ ᱵᱨᱤᱴᱤᱥ ᱠᱚ ᱤᱫᱤ ᱞᱮᱫ ᱠᱚ, ᱟᱨ ᱢᱤᱫᱴᱮᱡ ᱫᱚ ᱚᱨᱤᱡᱤᱱᱟᱞ, ᱚᱠᱚᱭ ᱫᱚ ᱛᱤᱥ ᱪᱚᱝ ᱵᱤᱨ ᱜᱟᱡᱟᱲ ᱠᱷᱚᱡ ᱢᱮᱱᱟᱜ ᱞᱮ ᱚᱱᱟ ᱡᱟᱭᱜᱟ ᱨᱮ᱾ ᱛᱚ ᱩᱱᱠᱩ ᱵᱨᱤᱴᱤᱥ ᱠᱚᱞᱚᱱᱤ, ᱚᱠᱚᱭ ᱠᱚ ᱥᱟᱱᱛᱟᱞ ᱠᱚᱞᱚᱱᱤ ᱜᱮ ᱢᱮᱱᱟᱜ ᱛᱮ ᱥᱤᱨᱟᱢᱯᱩᱨ ᱨᱮ, ᱞᱟᱹᱴᱩ ᱮᱨᱤᱭᱟ ᱦᱮᱱᱟᱜ, ᱟᱫᱮ ᱥᱚᱨᱮᱱ ᱵᱟᱹᱵᱩ ᱫᱚ ᱧᱮᱞ ᱠᱟᱜ ᱜᱮᱭᱟ, ᱥᱩᱵᱳᱫᱷ ᱫᱟᱭ ᱧᱮᱞ ᱠᱟᱫᱟ ᱥᱮ ᱵᱟᱭ ᱧᱮᱞ ᱠᱟᱫᱟ, ᱚᱱᱟ ᱫᱚ ᱚᱦᱚᱭ ᱢᱮᱱ ᱠᱮᱭᱟ᱾ ᱟᱨ ᱚᱠᱚᱭ ᱠᱚ ᱡᱩᱫᱤ ᱵᱚ ᱥᱮᱱᱚᱜ ᱠᱷᱟᱡ, ᱚᱱᱟ ᱠᱚᱵᱚ ᱵᱷᱤᱡᱤᱴᱟ, ᱚᱱᱟ ᱠᱚ ᱢᱤᱫ ᱵᱟᱨ ᱦᱤᱥᱴᱨᱤᱠᱮᱞ ᱡᱟᱭᱜᱟ ᱠᱟᱱᱟ᱾ ᱛᱚ ᱚᱸᱰᱮ ᱫᱚ ᱚᱱᱞᱤ ᱥᱟᱱᱛᱟᱞ ᱠᱚ ᱛᱟᱦᱮᱸ ᱫᱟᱲᱮᱭᱟᱜᱼᱟ, ᱮᱴᱟᱜ ᱡᱟᱹᱛ ᱵᱟᱠᱚ ᱛᱟᱦᱮᱸ ᱫᱟᱲᱮᱭᱟᱜᱼᱟ᱾ ᱟᱨ ᱥᱮᱢ ᱢᱤᱫᱴᱮᱡ ᱠᱚᱞᱚᱱᱤ ᱦᱮᱱᱟᱜᱼᱟ ᱱᱚᱰᱮ ᱥᱟᱢᱩᱠᱛᱚᱞᱟ, ᱟᱞᱤᱯᱩᱨ ᱫᱩᱣᱟᱨ ᱯᱷᱮᱰ ᱨᱮ, ᱚᱸᱰᱮ ᱠᱚᱫᱚ ᱮᱠᱮᱱ ᱥᱟᱱᱛᱟᱞ ᱠᱚ ᱛᱟᱦᱮᱸ ᱫᱟᱲᱮᱭᱟᱜᱼᱟ᱾ ᱟᱨ ᱩᱱ ᱚᱠᱛᱮ ᱨᱮ, ᱵᱨᱤᱴᱤᱥ ᱚᱠᱛᱮ ᱨᱮᱫᱚ ᱚᱱᱟ ᱥᱟᱱᱛᱟᱞ ᱦᱚᱸ ᱵᱟᱝ ᱦᱩᱭᱩᱜᱼᱟ, ᱢᱟᱱᱮ ᱥᱟᱱᱛᱟᱞ ᱠᱟᱱ ᱨᱮᱦᱚᱸ ᱢᱟᱱᱮ ᱠᱷᱨᱤᱥᱴᱟᱱ ᱦᱩᱭ ᱫᱟᱲᱮᱭᱟᱜᱼᱟ, ᱠᱷᱨᱤᱥᱴᱟᱱ ᱦᱩᱭᱩᱜ ᱡᱚᱲᱟ᱾ ᱟᱨ ᱡᱩᱫᱤᱢ ᱵᱤᱫᱤᱱ ᱠᱟᱱ ᱠᱷᱟᱡ ᱫᱚ ᱟᱢ ᱫᱚ ᱵᱟᱢ ᱛᱟᱦᱮᱸ ᱫᱟᱲᱮᱭᱟᱜᱼᱟ᱾ ᱚᱱᱮ ᱚᱱᱠᱟᱱᱟᱜ ᱢᱤᱫᱴᱮᱡ ᱨᱩᱞ ᱛᱟᱦᱮᱸ ᱠᱟᱱ ᱛᱟᱠᱚᱣᱟ᱾ ᱛᱚ ᱚᱸᱰᱮ ᱫᱚ ᱟᱞᱮ ᱠᱚᱞᱚᱱᱤ ᱨᱮᱱ ᱥᱟᱱᱛᱟᱞ ᱠᱚᱫᱚ ᱚᱸᱰᱮ ᱫᱚ ᱨᱳᱢᱟᱱ ᱥᱠᱨᱤᱯᱴ ᱛᱮ ᱩᱱᱠᱩ ᱫᱚ ᱵᱷᱟᱥᱟ ᱥᱟᱦᱤᱛᱛᱚ ᱠᱚ ᱰᱮᱵᱷᱞᱚᱯ ᱠᱮᱫᱟ᱾ ᱟᱨ ᱚᱱᱟ ᱨᱳᱢᱟᱱ ᱥᱠᱨᱤᱯᱴ ᱜᱮ ᱵᱟᱹᱲᱛᱤ ᱫᱚ ᱰᱮᱵᱷᱞᱚᱯ ᱠᱟᱱ ᱛᱟᱦᱮᱱᱟ ᱟᱥᱟᱢ ᱨᱮᱫᱚ᱾ ᱟᱞᱮ ᱡᱮ ᱱᱚᱣᱟ ᱢᱤᱫᱴᱮᱡ ᱥᱠᱨᱤᱯᱴ ᱢᱮᱱᱟᱜ ᱛᱟᱵᱚᱱ, ᱟᱵᱚᱣᱟᱜ ᱥᱠᱨᱤᱯᱴ ᱢᱮᱱᱟᱜ ᱥᱮ ᱰᱮᱵᱷᱞᱚᱯ ᱠᱟᱱ, ᱱᱚᱣᱟ ᱫᱚ ᱟᱞᱮ ᱫᱚ ᱟᱭᱢᱟ ᱫᱤᱱ ᱛᱟᱭᱚᱢ ᱞᱮ ᱵᱟᱰᱟᱭ ᱠᱟᱫᱟ᱾ ᱦᱮᱸ, ᱛᱤᱨᱮ ᱱᱚᱛᱮ ᱠᱚ ᱯᱨᱚᱪᱟᱨ ᱪᱟᱞᱟᱣ ᱮᱱᱟ ᱥᱮ ᱛᱷᱚᱲᱟ ᱛᱷᱚᱲᱟ ᱡᱳᱜᱟᱡᱳᱜᱽ ᱦᱩᱭᱱᱟ, ᱤᱱᱟᱹ ᱛᱟᱭᱚᱢ ᱞᱮ ᱰᱮᱵᱷᱞᱚᱯ ᱠᱟᱫᱟ᱾ ᱟᱨ ᱤᱱᱟᱹ ᱛᱟᱭᱚᱢ ᱜᱮ ᱢᱤᱫ ᱵᱟᱨ ᱚᱨᱜᱟᱱᱟᱭᱡᱮᱥᱚᱱ ᱠᱚ ᱠᱷᱩᱞᱟᱹᱣ ᱮᱱᱟ᱾ ᱚᱨᱜᱟᱱᱟᱭᱡᱮᱥᱚᱱ ᱠᱷᱩᱞᱟᱹᱣ ᱠᱟᱛᱮᱫ ᱚᱠᱟ ᱠᱚ ᱢᱤᱫ ᱵᱟᱨ ᱜᱚᱵᱷᱢᱮᱱᱴᱟᱜ ᱯᱨᱚᱥᱤᱰᱤᱭᱟᱨ ᱥᱮ ᱪᱟᱞᱟᱜ ᱡᱟᱹᱨᱩᱲᱟ, ᱚᱱᱟ ᱠᱚ ᱡᱚᱛᱚ ᱪᱟᱞᱟᱣ ᱤᱫᱤᱭᱮᱱᱟ᱾ ᱟᱨ ᱥᱚᱸᱜᱮ ᱥᱚᱸᱜᱮ ᱛᱮᱜᱮ ᱟᱥᱟᱢ ᱨᱮᱱ ᱜᱚᱵᱷᱢᱮᱱᱴ, ᱱᱩᱭ ᱚᱠᱚᱭᱴᱟᱜ ᱰᱚᱠᱴᱚᱨ ᱦᱤᱢᱚᱱᱛᱚ ᱵᱤᱥᱣᱟ ᱥᱚᱨᱢᱟ, ᱚᱞᱨᱮᱰᱤ ᱟᱵᱚᱣᱟᱜ ᱵᱷᱟᱥᱟ ᱮᱥᱮᱢᱵᱞᱤ ᱨᱮ ᱯᱟᱥ ᱠᱮᱫᱟ, ᱠᱚᱢ ᱫᱤᱱ ᱵᱷᱤᱛᱨᱤ ᱛᱮ ᱯᱟᱥ ᱠᱮᱫᱟ᱾ ᱱᱤᱛᱚᱜ ᱮᱠᱮᱱ ᱞᱟᱹᱜᱩ ᱞᱟᱹᱜᱤᱫ ᱜᱮ ᱛᱷᱚᱲᱟ ᱜᱟᱱ ᱴᱮᱠᱱᱤᱠᱮᱞ ᱯᱨᱚᱵᱞᱮᱢ ᱢᱮᱱᱟᱜᱼᱟ᱾ ᱟᱨ ᱚᱱᱟ ᱴᱮᱠᱱᱤᱠᱮᱞ ᱯᱨᱚᱵᱞᱮᱢ ᱦᱚᱸ ᱥᱚᱞᱵᱷ ᱥᱮᱫ ᱪᱟᱞᱟᱜ ᱠᱟᱱᱟ᱾ ᱢᱮᱱᱠᱷᱟᱱ ᱯᱨᱚᱵᱞᱮᱢ ᱤᱱᱟᱹ ᱛᱟᱞᱟᱨᱮ ᱪᱮᱫ ᱦᱩᱭᱱᱟ, ᱟᱵᱚᱨᱮᱱ ᱜᱮ ᱢᱤᱫ ᱦᱤᱸᱥ ᱦᱮᱱᱟᱜ ᱠᱚᱣᱟ, ᱚᱠᱚᱭ ᱠᱚ ᱨᱳᱢᱟᱱ ᱥᱠᱨᱤᱯᱴ ᱠᱚ ᱠᱩᱥᱤᱭᱟᱜ ᱠᱟᱱ, ᱩᱱᱠᱩ ᱰᱟᱭᱨᱮᱠᱴ ᱥᱩᱯᱨᱤᱢ ᱠᱳᱨᱴ ᱨᱮᱠᱚ ᱠᱮᱥ ᱠᱮᱫᱟ, ᱦᱮᱸ, ᱦᱟᱭ ᱠᱳᱨᱴ ᱨᱮᱠᱚ ᱠᱮᱥ ᱠᱮᱫᱟ᱾ ᱦᱟᱭ ᱠᱳᱨᱴ ᱠᱚ ᱠᱮᱥ ᱠᱮᱫ ᱠᱷᱟᱱ, ᱢᱮᱱᱠᱷᱟᱱ ᱠᱮᱥ ᱠᱮᱫᱟ ᱠᱚ, ᱵᱟᱝ ᱮᱞᱟᱣ ᱞᱮᱱ ᱛᱟᱠᱚᱣᱟ᱾ ᱠᱟᱨᱚᱱ ᱚᱸᱰᱮᱱ ᱠᱚ ᱢᱮᱛᱟᱜ ᱠᱚᱣᱟ ᱠᱚ, ᱟᱢ ᱢᱤᱫᱴᱮᱡ ᱡᱟᱹᱛ ᱟᱨ ᱢᱤᱫᱴᱮᱡ ᱵᱷᱟᱥᱟ ᱮᱜᱮᱱᱥᱴ ᱛᱮ ᱟᱢ ᱛᱤᱥ ᱦᱚᱸ ᱵᱟᱢ ᱮᱱᱴᱤ ᱫᱟᱲᱮᱭᱟᱜᱼᱟ᱾ ᱟᱢ ᱡᱩᱫᱤᱢ ᱮᱱᱴᱤ ᱠᱷᱟᱱ, ᱟᱢ ᱰᱟᱭᱨᱮᱠᱴ ᱚᱯᱨᱟᱫᱷᱤ ᱠᱟᱱᱟᱢ ᱢᱮᱱᱛᱮ᱾ ᱚᱱᱠᱟᱱᱟᱜ ᱠᱟᱛᱷᱟ ᱠᱟᱱᱟ᱾ ᱦᱳᱭ, ᱦᱤᱭᱟᱨᱤᱝ ᱜᱮ ᱵᱟᱹᱱᱩᱜᱼᱟ᱾ ᱦᱳᱭ, ᱚᱱᱮ ᱚᱱᱠᱟᱱᱟᱜ ᱠᱟᱛᱷᱟ ᱠᱟᱱᱟ᱾ ᱟᱫᱚ ᱚᱱᱟ ᱤᱫᱤ ᱤᱧ ᱢᱮᱱᱟ, ᱱᱤᱭᱟᱹ ᱢᱤᱫᱴᱮᱡ ᱠᱟᱛᱷᱟ ᱠᱟᱱᱟ, ᱟᱵᱚᱣᱟᱜ ᱵᱷᱟᱥᱟ ᱥᱟᱝᱥᱠᱨᱤᱛᱤ ᱨᱚᱠᱷᱟ ᱞᱟᱹᱜᱤᱫ ᱫᱚ ᱟᱵᱚ ᱜᱮ ᱛᱤᱸᱜᱩ ᱠᱮᱴᱮᱡ ᱡᱟᱹᱨᱩᱲ ᱵᱚᱱᱟ᱾ ᱟᱥᱟᱢ ᱨᱮ ᱰᱤᱢᱟ ᱦᱟᱥᱟᱣ ᱢᱤᱫᱴᱮᱡ ᱰᱤᱥᱴᱨᱤᱠᱴ ᱢᱮᱱᱟᱜᱼᱟ, ᱰᱤᱢᱟᱥᱟ ᱡᱟᱹᱛ ᱠᱚ ᱢᱮᱛᱟ ᱠᱚ ᱠᱟᱱᱟ᱾ ᱢᱟᱛᱨᱚ ᱩᱱᱠᱩᱣᱟᱜ ᱯᱚᱯᱩᱞᱮᱥᱚᱱ 1 ᱞᱟᱠᱷ, 1 ᱞᱟᱠᱷ ᱠᱷᱚᱱ ᱵᱟᱹᱲᱛᱤ ᱵᱟᱹᱱᱩᱜ ᱛᱟᱠᱚᱣᱟ᱾ ᱩᱱᱠᱩᱣᱟᱜ ᱢᱤᱫᱴᱮᱱ ᱠᱟᱣᱩᱱᱥᱤᱞ ᱢᱮᱱᱟᱜᱼᱟ, ᱦᱤᱞᱥ ᱚᱴᱳᱱᱚᱢᱟᱥ ᱠᱟᱣᱩᱱᱥᱤᱞ᱾ ᱩᱱᱠᱩ ᱞᱟᱹᱜᱤᱫ ᱵᱷᱟᱥᱟ, ᱠᱟᱞᱪᱟᱨ ᱰᱮᱵᱷᱞᱚᱯ ᱞᱟᱹᱜᱤᱫ ᱜᱚᱵᱷᱢᱮᱱᱴ ᱵᱟᱡᱮᱴ ᱦᱩᱭᱩᱜ ᱠᱟᱱᱟ 1000 ᱠᱨᱳᱲ, 1000 ᱠᱨᱳᱲ᱾ ᱦᱮᱸ, ᱛᱟᱦᱚᱞᱮ ᱥᱮᱢ ᱟᱞᱮ ᱚᱠᱟ ᱠᱚ ᱨᱤᱡᱚᱱ ᱨᱮ ᱦᱮᱱᱟᱜ ᱞᱮ, ᱱᱚᱰᱮ ᱦᱚᱸ 10,000 ᱠᱨᱳᱲ ᱱᱚᱣᱟ BTED, ᱟᱨ ᱱᱩᱭ ᱠᱟᱫᱮ ᱵᱟᱹᱵᱩᱭ ᱵᱟᱲᱟᱭᱟ, 10,000 ᱠᱨᱳᱲ ᱚᱱᱠᱟ ᱢᱟᱱᱮ ᱵᱟᱡᱮᱴ ᱦᱩᱭᱩᱜᱼᱟ, ᱮᱠᱮᱱ ᱵᱷᱟᱥᱟ ᱠᱟᱞᱪᱟᱨ ᱟᱨ ᱢᱤᱫ ᱵᱟᱨ ᱰᱮᱵᱷᱞᱚᱯ ᱞᱟᱹᱜᱤᱫ, ᱚᱱᱮ ᱚᱱᱠᱟᱱᱟᱜ ᱠᱟᱛᱷᱟ ᱠᱟᱱᱟ᱾ ᱦᱮᱸ, ᱛᱚ ᱛᱤᱦᱤᱧ ᱟᱵᱚ ᱥᱟᱱᱛᱟᱞ ᱠᱚ ᱚᱠᱚᱭ ᱮᱠᱮᱱ ᱤᱱᱰᱤᱭᱟ ᱢᱚᱛᱚ ᱵᱟᱝ, ᱱᱮᱯᱟᱞ ᱨᱮᱦᱚᱸ ᱦᱮᱱᱟᱜ ᱵᱚᱱᱟ, ᱵᱟᱝᱞᱟᱫᱮᱥ ᱨᱮᱦᱚᱸ ᱦᱮᱱᱟᱜ ᱵᱚᱱᱟ᱾ ᱟᱪᱪᱷᱟ, ᱚᱱᱟ ᱵᱟᱨᱭᱟ ᱫᱤᱥᱚᱢ ᱫᱚ ᱮᱴᱟᱜ, ᱢᱟᱱᱮ ᱪᱮᱫ ᱠᱚ ᱢᱮᱛᱟᱜᱼᱟ, ᱮᱴᱟᱜ ᱠᱟᱣᱩᱱᱴᱨᱤ ᱠᱟᱱᱟ, ᱚᱸᱰᱮᱱ ᱠᱚ ᱥᱚᱨᱠᱟᱨ ᱠᱚ ᱵᱟᱰᱟᱭᱟ᱾ ᱢᱮᱱᱠᱷᱟᱱ ᱚᱠᱚᱭ ᱠᱚ ᱯᱚᱱᱚᱛ ᱥᱚᱨᱠᱟᱨ ᱢᱮᱱᱟᱜ ᱠᱚ, ᱱᱩᱠᱩ ᱠᱚᱣᱟᱜ ᱦᱚᱸ ᱫᱟᱭᱤᱛᱛᱚ ᱢᱮᱱᱟᱜᱼᱟ ᱟᱵᱚᱣᱟᱜ ᱵᱷᱟᱥᱟ ᱥᱚᱝᱥᱠᱨᱤᱛᱤ ᱰᱮᱵᱷᱞᱚᱯ ᱞᱟᱹᱜᱤᱫ ᱫᱚ ᱫᱟᱭᱤᱛᱛᱚ ᱢᱮᱱᱟᱜᱼᱟ᱾ ᱟᱨ ᱱᱚᱣᱟ ᱵᱟᱵᱚᱫ ᱛᱮ ᱟᱵᱚ ᱥᱚᱨᱠᱟᱨ ᱢᱮᱛᱟᱭ ᱡᱟᱹᱨᱩᱲᱟ᱾ ᱱᱚᱣᱟ ᱫᱚ ᱤᱧ ᱦᱩᱫᱤᱥᱮᱫ ᱠᱟᱱ ᱛᱟᱵᱚᱱᱟ, ᱢᱮᱛᱟᱭ ᱡᱟᱹᱨᱩᱲᱟ, ᱡᱟᱦᱟᱸ ᱮᱸᱜᱮᱞ ᱠᱷᱚᱡ ᱜᱮ ᱮᱱᱦᱚᱸ ᱢᱮᱛᱟᱭ ᱡᱟᱹᱨᱩᱲᱟ᱾ ᱟᱨ ᱟᱵᱚ ᱵᱟᱵᱚ ᱢᱮᱛᱟᱭ ᱠᱟᱱ ᱜᱮ, ᱱᱚᱣᱟ ᱜᱮ ᱟᱵᱚᱣᱟᱜ ᱫᱚᱥ ᱫᱚ᱾ ᱦᱮᱸ, ᱱᱚᱣᱟ ᱜᱮ ᱟᱵᱚᱣᱟᱜ ᱫᱚᱥ ᱫᱚ᱾ ᱛᱤᱨᱮ ᱟᱵᱚ ᱪᱮᱛᱚᱱ ᱵᱟᱵᱚ ᱟᱹᱜᱩᱭᱟ, ᱟᱵᱚ ᱪᱮᱛᱚᱱᱟ ᱵᱟᱵᱚ ᱦᱩᱭᱩᱜᱼᱟ, ᱩᱱ ᱦᱟᱹᱵᱤᱡ ᱛᱮ ᱟᱵᱚ ᱵᱟᱵᱚ ᱩᱱᱱᱚᱛᱤᱭᱟ᱾ ᱛᱤᱨᱮ ᱟᱵᱚ ᱵᱷᱟᱥᱟ ᱵᱟᱵᱚ ᱩᱱᱱᱚᱛᱤ ᱫᱟᱲᱮᱭᱟᱜᱼᱟ, ᱟᱵᱚᱣᱟᱜ ᱠᱟᱞᱪᱟᱨ ᱵᱟᱵᱚ ᱩᱱᱱᱚᱛᱤ ᱫᱟᱲᱮᱭᱟᱜᱼᱟ, ᱩᱱ ᱦᱟᱹᱵᱤᱡ ᱟᱵᱚ ᱫᱚ ᱤᱠᱳᱱᱚᱢᱤᱠ ᱥᱤᱥᱴᱮᱢ ᱨᱮᱦᱚᱸ ᱵᱟᱵᱚ ᱩᱱᱱᱚᱛᱤ ᱫᱟᱲᱮᱭᱟᱜᱼᱟ᱾ ᱠᱟᱨᱚᱱ ᱵᱷᱟᱥᱟ ᱟᱨ ᱠᱟᱞᱪᱟᱨ ᱛᱮ, ᱞᱮᱝᱜᱩᱭᱮᱡᱽ ᱮᱱᱰ ᱠᱟᱞᱪᱟᱨ ᱰᱮᱵᱷᱞᱚᱯ ᱥᱟᱶ ᱥᱟᱶ ᱛᱮᱜᱮ ᱱᱚᱰᱮ ᱤᱠᱳᱱᱚᱢᱤᱠ ᱡᱤᱱᱤᱥ ᱦᱚᱸ ᱡᱚᱲᱤᱛ ᱢᱮᱱᱟᱜᱼᱟ᱾ ᱠᱟᱨᱚᱱ ᱛᱤᱨᱮ ᱟᱥᱟᱢ ᱨᱮ ᱵᱚᱰᱚ ᱠᱚ ᱢᱤᱰᱤᱭᱟᱢ ᱵᱟᱝ ᱛᱟᱦᱮᱸ ᱠᱟᱱ ᱛᱟᱠᱚᱣᱟ, ᱩᱱ ᱡᱚᱠᱷᱚᱱ ᱫᱚ ᱩᱱᱠᱩ ᱨᱮᱱ ᱮᱢᱯᱞᱚᱭ ᱦᱚᱸ ᱵᱟᱠᱚ ᱛᱟᱦᱮᱸ ᱠᱟᱱᱟ᱾ ᱛᱤᱨᱮ ᱢᱤᱰᱤᱭᱟᱢ ᱠᱚ ᱵᱮᱱᱟᱣ ᱠᱮᱫᱟ, ᱚᱴᱳᱢᱮᱴᱤᱠ ᱮᱢᱯᱞᱚᱭ ᱦᱚᱸᱠᱚ ᱠᱨᱤᱭᱮᱴ ᱮᱱᱟ᱾ ᱮᱢᱯᱞᱚᱭ ᱨᱮ ᱚᱠᱚᱭ ᱮᱢᱯᱞᱚᱭᱚᱜᱼᱟ? ᱟᱠᱚᱨᱮᱱ ᱜᱮ ᱤᱭᱟᱹ ᱠᱚ, ᱴᱤᱪᱟᱨ ᱠᱚ ᱦᱩᱭᱱᱟ, ᱥᱚ ᱥᱚ ᱴᱤᱪᱟᱨ ᱠᱚ ᱧᱟᱢ ᱠᱮᱫᱟ᱾ ᱛᱚ ᱟᱠᱚ ᱴᱷᱮᱡ ᱠᱷᱚᱡ ᱜᱮ ᱢᱟᱱᱮ ᱢᱤᱫᱴᱮᱡ ᱮᱢᱯᱞᱚᱭ ᱡᱚᱠᱷᱚᱱ ᱠᱚ ᱧᱟᱢ ᱠᱮᱫᱟ, ᱟᱠᱚ ᱛᱤᱨᱮ ᱴᱟᱠᱟ ᱯᱚᱭᱥᱟ ᱦᱮᱱᱟᱜᱼᱟ, ᱚᱱᱠᱟᱜᱮ ᱮᱴᱟᱜ ᱮᱴᱟᱜ ᱥᱟᱢᱟᱡᱤᱠ ᱟᱱᱫᱳᱞᱚᱱ ᱢᱮᱱ, ᱵᱟᱝ ᱫᱚ ᱨᱟᱡᱽᱱᱤᱛᱤᱠ ᱟᱱᱫᱳᱞᱚᱱ ᱢᱮᱱ, ᱚᱴᱳᱢᱮᱴᱤᱠ ᱨᱟᱠᱟᱵ ᱪᱟᱞᱟᱣ ᱮᱱᱟ, ᱚᱴᱳᱢᱮᱴᱤᱠ ᱚᱸᱰᱮᱱᱤᱡ ᱥᱚᱨᱠᱟᱨ ᱦᱚᱸᱭ ᱠᱟᱹᱵᱩᱭᱮᱱᱟ᱾ ᱛᱚ ᱚᱱᱟ ᱤᱭᱟᱹ ᱛᱮᱜᱮ ᱤᱧ ᱢᱮᱱᱮᱫ ᱠᱟᱱ ᱛᱟᱵᱚᱱᱟ, ᱚᱠᱟ ᱠᱚᱨᱮ ᱥᱟᱱᱛᱟᱞ ᱵᱷᱮᱥᱴ ᱯᱚᱯᱩᱞᱮᱥᱚᱱ ᱮᱨᱤᱭᱟ ᱦᱮᱱᱟᱜ ᱛᱟᱵᱚᱱ, ᱟᱵᱚ ᱢᱤᱰᱤᱭᱟᱢ ᱵᱮᱱᱟᱣ ᱞᱟᱹᱜᱤᱫ ᱵᱚ ᱠᱩᱨᱩᱢᱩᱴᱩᱭᱟᱵᱚ᱾ ᱚᱠᱟ ᱡᱟᱭᱜᱟ ᱨᱮ ᱚᱠᱟ ᱞᱮᱠᱟ ᱞᱟᱹᱲᱦᱟᱹᱭ ᱡᱚᱲᱟ, ᱚᱱᱟ ᱞᱮᱠᱟ ᱵᱚ ᱞᱟᱹᱲᱦᱟᱹᱭᱟ᱾ ᱚᱞ ᱤᱱᱰᱤᱭᱟ ᱞᱮᱵᱮᱞ ᱨᱮ ᱢᱤᱫ ᱛᱮᱜᱮ ᱤᱭᱟᱹ ᱵᱚ ᱛᱟᱦᱮᱱᱟ, ᱡᱚᱱᱚᱲᱟ ᱵᱚ ᱛᱟᱦᱮᱱᱟ, ᱢᱮᱱᱠᱷᱟᱱ ᱚᱠᱟ ᱡᱟᱭᱜᱟ ᱨᱮ ᱚᱠᱟ ᱞᱮᱠᱟ ᱞᱟᱹᱲᱦᱟᱹᱭ ᱜᱟᱱᱚᱜᱼᱟ, ᱚᱱᱟ ᱞᱮᱠᱟ ᱵᱚ ᱞᱟᱹᱲᱦᱟᱹᱭᱟ᱾ ᱟᱨ ᱚᱱᱟ ᱞᱮᱠᱟ ᱛᱮᱜᱮ ᱞᱟᱦᱟ ᱡᱟᱹᱨᱩᱲ ᱵᱚᱱᱟ᱾ ᱛᱚ ᱱᱚᱜᱼᱚ ᱱᱟ ᱠᱚᱜᱮ ᱢᱮᱱ ᱢᱮᱱ ᱠᱟᱛᱷᱟ ᱫᱚ᱾ ᱟᱫᱚ ᱛᱤᱦᱤᱧ ᱱᱤᱭᱟᱹ ᱢᱤᱫᱴᱮᱡ ᱠᱟᱛᱷᱟ ᱠᱟᱱᱟ ᱡᱮ ᱟᱞᱮ ᱦᱚᱸ ᱢᱤᱫ ᱚᱠᱛᱮ ᱟᱱᱫᱳᱞᱚᱱ ᱠᱟᱨᱤ ᱞᱮ ᱛᱟᱦᱮᱸ ᱠᱟᱱᱟ᱾ ᱤᱧ ᱜᱮ 8 ᱥᱟᱞ ᱟᱱᱰᱟᱨᱜᱨᱟᱣᱩᱱᱰ ᱨᱤᱧ ᱛᱟᱦᱮᱸ ᱠᱟᱱᱟ᱾ 8 ᱥᱟᱞ ᱛᱟᱭᱚᱢ ᱥᱤᱡᱯᱷᱟᱭᱟᱨ ᱦᱮᱡ ᱠᱟᱛᱮ, ᱛᱟᱭᱚᱢ ᱛᱮ ᱟᱭᱢᱟ ᱫᱚᱢ ᱜᱟᱯᱟᱞᱢᱟᱨᱟᱣ, ᱜᱟᱞᱢᱟᱨᱟᱣ, ᱜᱟᱞᱢᱟᱨᱟᱣ ᱛᱟᱭᱚᱢ ᱛᱮ ᱟᱥᱟᱢ ᱨᱮᱱᱟᱜ ᱥᱚᱢᱚᱥᱥᱟ ᱵᱟᱵᱚᱫ ᱛᱮ ᱪᱟᱞᱟᱣᱮᱱ 2022 ᱥᱚᱱ ᱨᱮᱱᱟᱜ 15 ᱥᱮᱯᱴᱮᱢᱵᱚᱨ ᱨᱮ ᱢᱤᱫᱴᱮᱡ ᱮᱠᱚᱨᱰ ᱦᱩᱭᱱᱟ, ᱤᱱᱰᱤᱭᱟ ᱜᱚᱵᱷᱢᱮᱱᱴ, ᱟᱥᱟᱢ ᱜᱚᱵᱷᱢᱮᱱᱴ ᱟᱨ ᱟᱞᱮ ᱴᱨᱟᱭᱯᱟᱨᱴᱤ ᱮᱠᱚᱨᱰ᱾ ᱟᱨ ᱱᱚᱣᱟ ᱮᱠᱚᱨᱰ ᱨᱮ ᱟᱞᱮ ᱢᱤᱫᱴᱮᱡ ᱯᱨᱚᱵᱷᱤᱡᱚᱱ ᱦᱤᱥᱟᱹᱵ ᱛᱮ ᱟᱞᱮ ᱚᱠᱟᱴᱟᱜ ᱚᱸᱰᱮ ᱥᱤᱰᱩᱞ ᱴᱨᱟᱭᱤᱵᱽ ᱵᱟᱞᱮ ᱧᱟᱢ ᱠᱟᱜ, ᱚᱱᱟ ᱥᱤᱰᱩᱞ ᱴᱨᱟᱭᱤᱵᱽ ᱩᱥᱟᱹᱨᱟ ᱛᱮ ᱧᱟᱢᱚᱜ ᱥᱟᱶ ᱥᱟᱶᱛᱮ ᱱᱚᱣᱟ ᱟᱵᱚᱣᱟᱜ ᱵᱷᱟᱥᱟ, ᱠᱟᱞᱪᱟᱨ ᱰᱮᱵᱷᱞᱚᱯ ᱞᱟᱹᱜᱤᱫ ᱛᱮᱦᱚᱸ ᱱᱚᱣᱟ ᱠᱚᱦᱚᱸ ᱯᱨᱚᱵᱷᱤᱡᱚᱱ ᱨᱮ ᱫᱚᱦᱚ ᱟᱠᱟᱱᱟ ᱟᱨ ᱪᱮᱫ᱾ ᱟᱨ ᱱᱚᱣᱟ ᱮᱠᱚᱨᱰ ᱨᱮ ᱟᱭᱢᱟ ᱰᱷᱮᱨ ᱡᱤᱱᱤᱥ ᱢᱮᱱᱟᱜᱼᱟ᱾ ᱟᱨ ᱱᱚᱣᱟ ᱮᱠᱚᱨᱰ ᱨᱮᱱᱟᱜ ᱠᱷᱟᱹᱛᱤᱨ ᱵᱟᱵᱚᱫ ᱛᱮᱜᱮ ᱛᱮᱦᱮᱧ ᱚᱸᱰᱮ ᱟᱞᱮ ᱢᱤᱫᱴᱮᱡ ᱠᱟᱣᱩᱱᱥᱤᱞ ᱞᱮ ᱧᱟᱢ ᱠᱮᱫᱟ, ᱚᱠᱟᱴᱟᱜ ᱰᱮᱵᱷᱞᱚᱯᱢᱮᱱᱴ ᱠᱟᱣᱩᱱᱥᱤᱞ᱾ ᱟᱨ ᱚᱱᱟ ᱰᱮᱵᱷᱞᱚᱯᱢᱮᱱᱴ ᱠᱟᱣᱩᱱᱥᱤᱞ 16 ᱡᱚᱱ ᱮᱠᱡᱤᱠᱤᱭᱩᱴᱤᱵᱷ ᱢᱮᱢᱵᱟᱨ ᱠᱟᱱᱟᱞᱮ᱾ ᱟᱨ ᱮᱠᱡᱤᱠᱤᱭᱩᱴᱤᱵᱷ ᱢᱮᱢᱵᱟᱨ ᱦᱤᱥᱟᱹᱵ ᱛᱮ ᱤᱧ ᱜᱮ ᱪᱤᱯ ᱮᱠᱡᱤᱠᱤᱭᱩᱴᱤᱵᱷ ᱢᱮᱢᱵᱟᱨ ᱤᱧ ᱵᱟᱪᱷᱟᱣ ᱦᱚᱪᱚ ᱠᱟᱱᱟ ᱥᱚᱨᱠᱟᱨ ᱥᱮᱫ ᱠᱷᱚᱱ᱾ ᱟᱨ ᱟᱞᱮᱭᱟᱜ ᱵᱟᱡᱮᱴ ᱫᱚ 1000 ᱠᱳᱴᱤ ᱴᱟᱠᱟ ᱠᱟᱱ ᱛᱟᱞᱮᱭᱟ᱾ 1000 ᱠᱳᱴᱤ ᱴᱟᱠᱟ ᱟᱞᱮᱭᱟᱜ ᱛᱷᱨᱩ ᱛᱮ ᱠᱷᱚᱨᱚᱪᱚᱜᱼᱟ ᱟᱨ ᱪᱮᱫ, ᱟᱞᱮ ᱞᱮ ᱠᱷᱚᱨᱚᱪᱟ᱾ ᱟᱫᱚ ᱚᱱᱟ ᱫᱟᱲᱮᱭᱟᱜ ᱵᱷᱳᱨ ᱱᱚᱰᱮ ᱥᱩᱵᱳᱫᱷ ᱫᱟ ᱦᱮᱱᱟᱭ ᱥᱮ ᱠᱟᱫᱮᱢ ᱵᱟᱹᱵᱩ ᱦᱮᱱᱟᱭ, ᱟᱥᱟᱢ ᱨᱮᱱᱟᱜ ᱯᱨᱚᱵᱞᱮᱢ ᱢᱟᱭ ᱵᱟᱰᱟᱭ ᱜᱮᱭᱟ᱾ ᱟᱯᱮ ᱠᱚᱣᱟᱜ ᱯᱚᱨᱟᱢᱚᱨᱥᱚ ᱦᱚᱸ ᱡᱟᱹᱨᱩᱲᱟ, ᱡᱮᱢᱚᱱ ᱢᱚᱡᱽ ᱛᱮ ᱡᱟᱭᱜᱟ ᱨᱮ ᱠᱷᱚᱨᱚᱪᱚᱜ᱾ ᱦᱮᱸ, ᱚᱞᱨᱮᱰᱤ ᱢᱤᱫ ᱵᱟᱨ ᱡᱤᱱᱤᱥ ᱫᱚ ᱪᱮᱫ ᱪᱤᱠᱟᱹᱭᱮᱱᱟ, ᱟᱞᱮ ᱚᱸᱰᱮ ᱩᱱ ᱚᱠᱛᱮ ᱫᱚ ᱡᱟᱜᱮ ᱟᱞᱮ ᱞᱟᱹᱲᱦᱟᱹᱭ ᱞᱮ ᱵᱷᱟᱜᱟᱣ ᱠᱟᱱ ᱛᱟᱦᱮᱱᱟ, ᱮᱠᱚᱴ ᱦᱚᱸ ᱦᱩᱭᱱᱟ, ᱢᱟᱱᱮ ᱯᱩᱨᱟᱹ ᱨᱟᱹᱥᱠᱟᱹ᱾ ᱟᱫᱚ ᱛᱟᱞᱟ ᱛᱟᱞᱟ ᱱᱚᱣᱟ ᱠᱟᱞᱪᱟᱨ ᱰᱮᱵᱷᱞᱚᱯᱢᱮᱱᱴ ᱞᱟᱹᱜᱤᱫ ᱢᱤᱢᱤᱫ ᱜᱚᱴᱮᱡ ᱫᱟᱸᱥᱟᱭ ᱵᱚᱸᱜᱟ ᱨᱮ ᱚᱠᱟᱞᱮ ᱜᱮᱫᱟᱨᱤᱝᱟ, ᱛᱚ ᱜᱮᱫᱟᱨᱤᱝ ᱥᱟᱶ ᱥᱟᱶᱛᱮ ᱯᱷᱟᱥᱴ 100 ᱡᱚᱲᱟ ᱛᱩᱢᱫᱟᱜ ᱴᱟᱢᱟᱠ ᱞᱮ ᱦᱟᱹᱴᱤᱧᱮᱫ ᱠᱚᱣᱟ ᱨᱟᱡᱽᱡᱚ ᱠᱚ, ᱠᱩᱥᱤᱭᱟᱜ ᱫᱚᱠᱚ ᱠᱩᱥᱤᱭᱮᱱᱟ ᱠᱚ᱾ ᱦᱮᱸ, ᱤᱱᱟᱹ ᱛᱟᱭᱚᱢ ᱟᱨᱦᱚᱸ ᱥᱚᱨᱦᱟᱭ ᱨᱮᱞᱮ ᱜᱮᱫᱟᱨᱤᱝ ᱠᱮᱫᱟ᱾ ᱚᱠᱚᱭ ᱠᱩᱲᱤ ᱠᱚ, ᱠᱚᱲᱟ ᱠᱚ, ᱜᱤᱫᱽᱨᱟᱹ ᱠᱚ, ᱡᱟᱦᱟᱸᱭ ᱜᱮ ᱟᱵᱚᱣᱟᱜ ᱫᱚ ᱨᱟᱹᱥᱠᱟᱹ ᱫᱚ ᱢᱟᱭᱟᱢ ᱨᱮ ᱢᱮᱱᱟᱜ ᱛᱟᱵᱚᱱᱟ, ᱵᱟᱝ? ᱚᱠᱚᱭ ᱚᱠᱟ ᱞᱮᱠᱟ ᱯᱟᱨᱯᱷᱚᱨᱢᱮᱱᱥ ᱵᱚ ᱩᱫᱩᱜ ᱫᱟᱲᱮᱭᱟᱜᱼᱟ, ᱡᱟᱦᱟᱸᱭ ᱡᱟᱦᱟᱸ ᱞᱮᱠᱟ ᱜᱮ ᱩᱫᱩᱜ ᱫᱟᱲᱮᱭᱟᱜ, ᱜᱨᱩᱯ ᱠᱚ ᱦᱮᱡ ᱞᱮᱱᱠᱷᱟᱱ ᱜᱮ ᱩᱱᱠᱩ ᱦᱚᱸ ᱢᱤᱫ ᱡᱚᱲᱟ ᱠᱟᱛᱮ ᱞᱮ ᱮᱢᱟ ᱠᱚᱣᱟ, ᱚᱸᱰᱮ ᱦᱚᱸ 100 ᱡᱚᱲᱟ ᱛᱩᱢᱫᱟᱜ ᱴᱟᱢᱟᱠ ᱞᱮ ᱮᱢᱟ ᱠᱚᱣᱟ᱾ ᱟᱨ ᱛᱷᱟᱨᱰ ᱟᱨᱦᱚᱸ ᱫᱟᱸᱥᱟᱭ ᱦᱩᱭᱱᱟ, ᱚᱸᱰᱮ ᱦᱚᱸ 100 ᱡᱚᱲᱟ ᱛᱩᱢᱫᱟᱜ ᱴᱟᱢᱟᱠ ᱞᱮ ᱮᱢᱟ ᱠᱚᱣᱟ᱾ ᱟᱨ ᱛᱩᱢᱫᱟᱜ ᱴᱟᱢᱟᱠ ᱫᱚ ᱟᱯᱮ ᱥᱮᱫ ᱠᱷᱚᱡ ᱜᱮᱞᱮ ᱤᱫᱤ ᱠᱟᱫᱟ, ᱚᱠᱟ ᱥᱮᱫ ᱠᱷᱚᱡ ᱪᱚ ᱵᱮᱝᱜᱚᱞ ᱥᱮᱫ ᱠᱷᱚᱡ ᱤᱫᱤ, ᱠᱚᱲᱟ ᱠᱚ ᱤᱫᱤ ᱠᱟᱫᱟ᱾ ᱦᱮᱸ, ᱟᱫᱚ ᱚᱱᱟ ᱤᱭᱟᱹᱛᱮ ᱠᱩᱲᱤ ᱠᱚᱲᱟ ᱠᱚ ᱨᱟᱹᱥᱠᱟᱹ ᱜᱮᱭᱟ ᱠᱚ, ᱟᱨ ᱪᱮᱫ ᱵᱩᱴᱟᱹ ᱛᱮ ᱪᱮᱫ ᱦᱚᱸ ᱵᱟᱝ ᱠᱟᱱᱟ, ᱨᱟᱹᱥᱠᱟᱹ ᱜᱮᱭᱟ ᱵᱚ᱾ ᱟᱫᱚ ᱚᱱᱠᱟᱜᱮ ᱢᱤᱫ ᱵᱟᱨ ᱯᱨᱚᱡᱮᱠᱴ ᱚᱱᱛᱮ ᱥᱟᱵ ᱠᱟᱱ ᱜᱮᱭᱟ᱾ ᱟᱫᱚ ᱢᱤᱫᱴᱮᱡ ᱠᱟᱛᱷᱟ ᱠᱟᱱᱟ, ᱱᱟ ᱟᱯᱮ ᱥᱮᱫ ᱢᱟ ᱵᱟᱹᱧ ᱥᱟᱵ ᱫᱟᱲᱮᱭᱟᱜᱼᱟ, ᱠᱟᱨᱚᱱ ᱥᱴᱮᱴ ᱡᱩᱫᱟᱹ ᱜᱮᱭᱟ, ᱤᱧ ᱫᱚ ᱟᱥᱟᱢ ᱵᱷᱳᱨ ᱜᱮ ᱤᱧᱟᱹᱜ ᱢᱟ ᱯᱟᱣᱟᱨ ᱢᱮᱱᱟᱜᱼᱟ᱾ ᱦᱮᱸ, ᱦᱮᱸ, ᱟᱫᱚ ᱚᱱᱟᱛᱮ ᱥᱩᱵᱳᱫᱷ ᱫᱟᱧ ᱢᱮᱛᱟᱭ ᱠᱟᱱᱟ, ᱡᱮᱢᱚᱱ ᱱᱚᱵᱷᱮᱢᱵᱚᱨ ᱠᱷᱚᱡ ᱜᱮ ᱦᱤᱨᱤ ᱞᱮᱢᱮ ᱟᱞᱮ ᱟᱥᱟᱢ ᱨᱮᱫᱚ, ᱟᱨ ᱪᱮᱫ, ᱟᱨ ᱱᱤᱭᱟᱹ ᱵᱟᱨ ᱫᱟᱸᱥᱟᱭ ᱨᱮᱦᱚᱸ ᱦᱤᱨᱤ ᱞᱮᱢᱮ᱾ ᱦᱮᱸ, ᱢᱚᱴᱷᱮ ᱛᱚ ᱢᱚᱡᱽ ᱛᱮᱵᱚ ᱫᱟᱸᱥᱟᱭᱚᱜᱼᱟ, ᱟᱨ ᱪᱮᱫ᱾ ᱫᱟᱸᱥᱟᱭ ᱚᱠᱛᱮ ᱨᱮᱦᱚᱸ ᱟᱭᱢᱟ ᱰᱷᱮᱨ ᱥᱮᱨᱮᱧ ᱢᱮᱱᱟᱜ ᱛᱟᱵᱚᱱᱟ, ᱠᱷᱚᱫᱮᱨ ᱠᱷᱚᱨ ᱥᱮᱨᱮᱧ ᱢᱮᱱᱟᱜ ᱛᱟᱵᱚᱱᱟ, ᱫᱟᱸᱥᱟᱭ ᱨᱮᱱᱟᱜ ᱢᱤᱫᱴᱮᱡ, ᱚᱱᱟ ᱦᱚᱸ ᱟᱭᱢᱟ ᱰᱷᱮᱨ ᱦᱤᱥᱴᱨᱤ ᱨᱮᱱᱟᱜ ᱠᱟᱛᱷᱟ ᱢᱮᱱᱟᱜ ᱛᱟᱵᱚᱱᱟ᱾ ᱛᱚ ᱟᱵᱚ ᱫᱚ ᱯᱨᱚᱛᱮᱠ ᱨᱮᱱᱟᱜ ᱜᱮ ᱥᱮᱨᱮᱧ ᱡᱤᱱᱤᱥ ᱫᱚ ᱢᱤᱫᱴᱮᱡ ᱥᱟᱭᱮᱱᱴᱤᱯᱷᱤᱠ ᱡᱩᱲᱤ ᱛᱟᱦᱮᱱ ᱛᱟᱵᱚᱱᱟ᱾ ᱪᱮᱫᱟᱜ ᱠᱚ ᱫᱟᱸᱥᱟᱭᱟ, ᱱᱚᱣᱟ ᱦᱚᱸ ᱢᱤᱫᱴᱮᱡ ᱠᱟᱛᱷᱟ ᱠᱟᱱᱟ᱾ ᱮᱢᱚᱱ ᱛᱮᱫᱚ ᱵᱟᱵᱚ ᱫᱟᱸᱥᱟᱭᱚᱜ ᱠᱟᱱᱟ᱾ ᱫᱟᱸᱥᱟᱭ ᱨᱮᱱᱟᱜ ᱮᱱᱮᱡ ᱦᱚᱸ ᱟᱭᱢᱟ ᱨᱚᱠᱚᱢ ᱢᱮᱱᱟᱜᱼᱟ᱾ ᱦᱮᱸ, ᱡᱟᱸᱜᱟ ᱵᱚ ᱞᱟᱦᱟᱭᱟᱵᱚ, ᱛᱟᱭᱚᱢ ᱟᱵᱚ, ᱵᱷᱩᱣᱟᱹᱝ ᱟᱵᱚ, ᱱᱚᱣᱟ ᱠᱚ ᱢᱤᱫᱴᱮᱡ ᱠᱟᱛᱷᱟ ᱦᱮᱱᱟᱜᱼᱟ᱾ ᱪᱮᱫᱟᱜ ᱵᱚ ᱥᱚᱨᱦᱟᱭᱚᱜ ᱠᱟᱱᱟ? ᱥᱚᱨᱦᱟᱭ ᱨᱮᱱᱟᱜ ᱦᱚᱸ ᱟᱭᱢᱟ ᱰᱷᱮᱨ ᱮᱛᱚᱦᱚᱵ ᱠᱷᱚᱱ ᱢᱮᱱᱟᱜ ᱛᱟᱵᱚᱱᱟ, ᱢᱤᱫᱴᱮᱡ ᱡᱟᱹᱲ ᱢᱮᱱᱟᱜ ᱛᱟᱵᱚᱱᱟ᱾ ᱦᱮᱸ, ᱥᱮᱸᱫᱽᱨᱟ ᱪᱮᱫᱟᱜ ᱵᱚ ᱪᱟᱞᱟᱜᱼᱟ? ᱥᱮᱸᱫᱽᱨᱟ ᱪᱟᱞᱟᱜ ᱨᱮᱵᱚ ᱵᱷᱩᱣᱟᱹᱝ ᱟᱵᱚ, ᱥᱮᱸᱫᱽᱨᱟ ᱚᱠᱛᱮ ᱨᱮᱦᱚᱸ ᱢᱤᱢᱤᱫ ᱜᱚᱴᱮᱡ ᱵᱚ ᱥᱮᱨᱮᱧᱟ᱾ ᱛᱚ ᱵᱟᱦᱟ ᱪᱮᱫᱟᱜ ᱵᱚ ᱵᱟᱦᱟᱜ ᱠᱟᱱᱟ? ᱛᱚ ᱱᱚᱣᱟ ᱨᱮᱱᱟᱜ ᱦᱚᱸ ᱢᱤᱫᱴᱮᱡ ᱤᱭᱟᱹ ᱢᱮᱱᱟᱜ ᱛᱟᱵᱚᱱᱟ, ᱢᱟᱱᱮ ᱦᱮᱱᱟᱜ ᱛᱟᱵᱚᱱᱟ, ᱮᱢᱚᱱ ᱢᱟ ᱵᱟᱵᱚ ᱵᱟᱦᱟᱜ ᱠᱟᱱᱟ᱾ ᱛᱚ ᱱᱚᱜᱼᱚ ᱱᱟ ᱠᱚᱦᱚᱸ ᱢᱤᱢᱤᱫ ᱜᱚᱴᱮᱡ ᱠᱟᱹᱴᱤᱡ ᱞᱟᱹᱴᱩ ᱢᱤᱫᱴᱮᱡ ᱯᱷᱮᱥᱴᱤᱵᱮᱞ ᱠᱚᱫᱚ ᱯᱟᱛᱟᱣ ᱤᱫᱤᱭᱮᱫ ᱠᱟᱱ ᱜᱮᱭᱟᱞᱮ ᱥᱮᱞᱮ ᱢᱮᱱᱟᱣ ᱤᱫᱤᱭᱮᱫ ᱠᱟᱱ ᱜᱮᱭᱟ᱾ ᱟᱨ ᱡᱟᱠ ᱡᱚᱢᱚᱠ ᱜᱮ ᱢᱮᱱᱟᱜ ᱦᱟᱛᱟᱲ ᱞᱮᱭᱟ ᱱᱤᱛ ᱦᱟᱹᱵᱤᱡ ᱛᱮᱫᱚ᱾ ᱟᱨ ᱟᱯᱮ ᱥᱮᱫ ᱠᱷᱚᱡ ᱦᱚᱸ ᱡᱩᱫᱤ ᱩᱱ ᱚᱠᱛᱮ ᱯᱮ, ᱡᱩᱫᱤ ᱯᱮ ᱥᱮᱱ ᱫᱟᱲᱮᱭᱟᱜ ᱠᱷᱟᱡ ᱢᱚᱡᱽ ᱦᱩᱭᱩᱜᱼᱟ᱾ ᱢᱳᱥᱴ welcome. ᱟᱨ ᱤᱧ ᱢᱟᱱᱮ ᱱᱮᱣᱛᱟᱧ ᱫᱚᱦᱚ ᱠᱟᱵᱚᱱ ᱠᱟᱱᱟ, ᱟᱨ ᱡᱮᱢᱚᱱ ᱦᱤᱡᱩᱜ ᱠᱚ, ᱚᱠᱟ ᱠᱚ ᱟᱞᱮ ᱠᱟᱞᱪᱟᱨ ᱯᱨᱳᱜᱨᱟᱢ ᱞᱮ ᱫᱚᱦᱚᱭᱟ, ᱟᱯᱮ ᱠᱚ ᱱᱚᱛᱮ ᱳᱭᱮᱥᱴ ᱵᱮᱝᱜᱚᱞ ᱦᱳᱠ, ᱩᱲᱤᱥᱥᱟ ᱦᱳᱠ, ᱡᱷᱟᱲᱠᱷᱚᱸᱰ ᱠᱷᱚᱡ ᱟᱯᱮ ᱡᱮᱢᱚᱱ ᱯᱮ ᱥᱮᱴᱮᱨ ᱛᱟᱵᱚᱱ᱾ ᱛᱷᱚᱲᱟ ᱜᱟᱱ ᱦᱚᱸ ᱡᱮᱢᱚᱱ ᱯᱮ ᱥᱮᱴᱮᱨ ᱛᱟᱦᱮᱱ ᱠᱷᱟᱡ ᱟᱞᱮ ᱛᱷᱚᱲᱟ ᱜᱟᱱ ᱩᱛᱥᱟᱦ ᱞᱮ ᱵᱩᱡᱷᱟᱹᱣᱟ, ᱢᱚᱡᱽ ᱞᱮ ᱵᱩᱡᱷᱟᱹᱣᱟ, ᱨᱟᱹᱥᱠᱟᱹ ᱞᱮ ᱵᱩᱡᱷᱟᱹᱣᱟ, ᱥᱮ ᱫᱟᱲᱮ ᱧᱚᱜ ᱞᱮ ᱵᱩᱡᱷᱟᱹᱣᱟ᱾ ᱟᱨ ᱪᱮᱫ, ᱚᱱᱮ ᱚᱱᱠᱟᱱᱟᱜ ᱠᱟᱛᱷᱟ ᱠᱟᱱᱟ᱾ ᱢᱩᱴᱷᱟᱹᱱ ᱛᱮ ᱟᱵᱚ ᱞᱟᱦᱟ ᱡᱟᱹᱨᱩᱲ ᱵᱚᱱᱟ, ᱟᱵᱚ ᱩᱱᱱᱚᱛᱤ ᱡᱟᱹᱨᱩᱲ ᱵᱚᱱᱟ᱾ ᱟᱨ ᱱᱤᱭᱟᱹ ᱢᱤᱫᱴᱮᱡ ᱢᱟᱱᱮ ᱦᱤᱱ ᱢᱚᱱᱚᱥᱠᱚ ᱫᱚ ᱦᱩᱭᱩᱜ ᱵᱟᱝ ᱡᱟᱹᱨᱩᱲᱟ᱾ ᱥᱚᱵ ᱥᱚᱢᱚᱭ ᱢᱤᱫᱴᱮᱡ ᱦᱩᱫᱤᱥ ᱦᱩᱭᱩᱜ ᱡᱟᱹᱨᱩᱲᱟ, ᱦᱟᱢ ᱠᱤᱥᱤ ᱥᱮ ᱠᱚᱢ ᱱᱟᱦᱤ ᱦᱮ᱾ ᱛᱤᱦᱤᱧ ᱟᱵᱚᱨᱮᱱ ᱵᱷᱟᱨᱚᱛ ᱨᱮᱱ ᱨᱟᱥᱴᱨᱚᱯᱚᱛᱤ ᱫᱤᱫᱤ ᱦᱩᱭ ᱠᱟᱱ ᱛᱟᱦᱮᱱᱟ, ᱢᱩᱨᱢᱩ ᱫᱤᱫᱤ᱾ ᱱᱚᱣᱟ ᱫᱚ ᱠᱚᱢ ᱜᱚᱨᱚᱵᱽ ᱨᱮᱱᱟᱜ ᱠᱟᱛᱷᱟ ᱠᱟᱱᱟ᱾ ᱩᱱᱫᱤᱱ ᱫᱚ ᱢᱟᱱᱮ ᱮᱭ ᱟᱹᱫᱤᱵᱟᱹᱥᱤ ᱥᱟᱱᱛᱟᱲ ᱪᱤᱞᱤ ᱦᱚᱸ ᱵᱟᱝ ᱠᱟᱱᱟ᱾ ᱛᱤᱨᱮ ᱟᱵᱚᱨᱮᱱ ᱫᱤᱫᱤ ᱨᱟᱥᱴᱨᱚᱯᱚᱛᱤ ᱮᱱᱟ, ᱡᱚᱛᱚ ᱫᱤᱠᱩᱣᱟᱜ ᱢᱚᱪᱟ ᱥᱤᱠᱩᱵ ᱪᱟᱵᱟᱭᱮᱱᱟ᱾ ᱦᱮᱸ, ᱡᱚᱛᱚ ᱫᱤᱠᱩᱣᱟᱜ ᱢᱟᱱᱮ ᱢᱚᱪᱟ ᱥᱤᱠᱩᱵ ᱪᱟᱵᱟᱭᱮᱱᱟ᱾ ᱛᱚ ᱱᱚᱝᱠᱟ ᱜᱮ ᱟᱭᱢᱟ ᱰᱷᱮᱨ ᱥᱟᱭᱮᱱᱴᱤᱥᱴ ᱦᱮᱱᱟᱜ ᱠᱚ ᱛᱟᱵᱚᱱᱟ᱾ ᱤᱧ ᱨᱮᱱ ᱯᱮᱭᱟ ᱵᱷᱟᱹᱜᱽᱱᱟᱹᱧ ᱜᱤᱫᱽᱨᱟᱹ ᱦᱮᱱᱟᱜ ᱠᱚᱣᱟ, ᱢᱤᱫᱴᱮᱡ ᱵᱷᱟᱹᱜᱽᱱᱟᱹᱧ ᱠᱩᱲᱤ ᱦᱮᱱᱟᱭᱟ, ᱡᱚᱛᱚ ᱠᱟᱱ ᱛᱤᱧᱟᱹ ᱠᱚ ᱥᱟᱭᱮᱱᱴᱤᱥᱴ᱾ ᱦᱮᱸ, ᱡᱚᱛᱚ ᱠᱟᱱ ᱠᱚ ᱛᱤᱧᱟᱹ ᱥᱟᱭᱮᱱᱴᱤᱥᱴ᱾ ᱢᱩᱴᱷᱟᱹᱱ ᱛᱮ ᱟᱵᱚ ᱦᱚᱸ ᱞᱟᱹᱴᱩ ᱞᱟᱹᱴᱩ ᱦᱚᱲ ᱦᱮᱱᱟᱜ ᱵᱚᱱ ᱜᱮᱭᱟ, ᱢᱮᱱᱠᱷᱟᱱ ᱩᱫᱩᱜ ᱵᱟᱵᱚ ᱵᱟᱲᱟᱭᱟ᱾ ᱛᱚ ᱤᱧ ᱢᱮᱱᱫᱟ ᱛᱷᱚᱲᱟ ᱜᱟᱱ ᱟᱵᱚ ᱵᱚ ᱩᱫᱩᱜᱚᱜᱼᱟ ᱱᱤᱛᱚᱜ ᱫᱚ, ᱛᱷᱚᱲᱟ ᱜᱟᱱ ᱡᱟᱠ ᱡᱚᱢᱚᱠ ᱟᱵᱚ ᱱᱚᱣᱟ ᱚᱞ ᱪᱤᱠᱤ ᱥᱠᱨᱤᱯᱴ ᱦᱚᱸᱵᱚ ᱛᱷᱚᱲᱟ ᱜᱟᱱ ᱵᱚ ᱡᱟᱠ ᱡᱚᱢᱚᱠ ᱛᱮᱵᱚ ᱟᱵᱚ ᱵᱚ ᱞᱟᱦᱟᱜᱼᱟ᱾ ᱦᱮᱸ, ᱟᱭᱢᱟ ᱦᱚᱲ ᱠᱚ ᱢᱮᱱᱟ ᱱᱚᱣᱟ ᱚᱞ ᱪᱤᱠᱤ ᱥᱠᱨᱤᱯᱴ ᱫᱚ ᱵᱚᱞᱮ ᱟᱱᱥᱟᱭᱮᱱᱴᱤᱥᱴ ᱜᱮᱭᱟ, ᱢᱟᱱᱮ ᱟᱞᱮ ᱱᱟᱠᱷᱟ ᱠᱚ ᱢᱮᱱᱟ᱾ ᱢᱮᱱᱠᱷᱟᱱ ᱛᱤᱦᱤᱧ ᱢᱤᱫᱴᱮᱡ ᱡᱤᱱᱤᱥ ᱵᱚᱱ ᱧᱮᱞᱟ, ᱟᱞᱮ ᱱᱟᱠᱷᱟ ᱨᱮᱱᱟᱜ ᱚᱠᱟᱴᱟᱜ ᱵᱟᱝᱞᱟ ᱠᱟᱱ, ᱚᱠᱟᱴᱟᱜ ᱠᱟᱪᱷᱟᱲ ᱨᱮᱱᱟᱜ ᱵᱟᱝᱞᱟ ᱟᱨ ᱱᱚᱰᱮ ᱠᱳᱞᱠᱟᱛᱟ ᱨᱮᱱᱟᱜ ᱵᱟᱝᱞᱟ, ᱠᱟᱪᱷᱟᱲ ᱨᱮᱱ ᱵᱟᱝᱜᱟᱞᱤ ᱡᱩᱫᱤ ᱱᱚᱰᱮᱱ ᱠᱚ ᱢᱟᱱᱮ ᱵᱟᱝᱞᱟ ᱫᱚᱠᱚ ᱨᱚᱲ ᱵᱟᱠᱚ ᱵᱩᱡᱷᱟᱹᱣᱟ, ᱟᱨ ᱱᱚᱛᱮᱱ ᱠᱚ ᱵᱟᱝᱜᱟᱞᱤ ᱠᱟᱪᱷᱟᱲ ᱨᱮ ᱪᱟᱞᱟᱣ ᱠᱟᱛᱮ ᱵᱟᱠᱚ ᱵᱩᱡᱷᱟᱹᱣᱟ, ᱩᱱᱟᱹᱜ ᱰᱤᱯᱷᱟᱨᱮᱱᱥ ᱦᱮᱱᱟᱜ ᱛᱟᱠᱚᱣᱟ᱾ ᱢᱮᱱᱠᱷᱟᱱ ᱫᱚ ᱟᱵᱚ ᱫᱚ ᱛᱷᱚᱲᱟ ᱛᱷᱚᱲᱟ ᱰᱤᱯᱷᱟᱨᱮᱱᱥ ᱫᱚ ᱛᱟᱦᱮᱱ ᱠᱟᱱᱟ, ᱥᱟᱵᱷᱟᱵᱤᱠ ᱠᱟᱱ ᱜᱮᱭᱟ, ᱚᱱᱟ ᱞᱟᱹᱴᱩ ᱠᱟᱛᱷᱟ ᱵᱟᱝ ᱠᱟᱱᱟ᱾ ᱛᱤᱨᱮ ᱟᱵᱚ ᱱᱚᱝᱠᱟ ᱵᱚ ᱥᱟᱦᱤᱛᱭᱤᱠ ᱦᱤᱥᱟᱹᱵ ᱛᱮ, ᱥᱮᱨᱮᱧ ᱫᱩᱨᱟᱹᱝ ᱦᱤᱥᱟᱹᱵ ᱛᱮ, ᱠᱟᱞᱪᱟᱨ ᱦᱤᱥᱟᱹᱵ ᱛᱮ ᱟᱵᱚ ᱵᱚ ᱡᱟᱣᱨᱟᱜᱼᱟ, ᱱᱚᱣᱟ ᱚᱴᱳᱢᱮᱴᱤᱠ ᱱᱚᱣᱟ ᱠᱚ ᱡᱤᱱᱤᱥ ᱫᱚ ᱥᱚᱞᱵᱷ ᱦᱩᱭᱩᱜᱼᱟ᱾ ᱦᱮᱸ, ᱠᱟᱨᱚᱱ ᱱᱩᱠᱩ ᱢᱤᱫ ᱵᱟᱨ ᱦᱚ ᱮᱢᱮᱞᱮ ᱠᱚ ᱧᱟᱯᱟᱢ ᱵᱟᱲᱟ ᱟᱠᱟᱫ ᱠᱚᱣᱟ, ᱢᱩᱸᱰᱟᱹ ᱮᱢᱮᱞᱮ ᱠᱚ ᱧᱟᱯᱟᱢ ᱵᱟᱲᱟ ᱟᱠᱟᱫ ᱠᱚᱣᱟ, ᱨᱟᱢᱫᱤᱭᱟᱞ ᱢᱩᱸᱰᱟᱹ ᱦᱚᱸ ᱤᱧ ᱛᱩᱞᱩᱡ ᱟᱭᱢᱟ ᱫᱤᱱ ᱧᱟᱯᱟᱢᱟ᱾ ᱟᱹᱞᱤᱧ ᱢᱟ ᱥᱟᱱᱛᱟᱞᱤ ᱛᱮᱜᱮᱞᱤᱧ ᱜᱟᱞᱢᱟᱨᱟᱣᱟ, ᱥᱟᱯᱷᱟ ᱥᱟᱹᱯᱷᱤ ᱩᱱᱤ ᱢᱟᱭ ᱵᱩᱡᱷᱟᱹᱣ ᱪᱟᱵᱟᱭ᱾ ᱥᱟᱱᱛᱟᱞᱤ ᱛᱮᱞᱤᱧ ᱜᱟᱞᱢᱟᱨᱟᱣᱟ᱾ ᱦᱚ ᱠᱚᱣᱟᱜ ᱢᱤᱫ ᱵᱟᱨ ᱤᱭᱟᱹ ᱠᱚ ᱮᱢᱮᱞᱮ ᱦᱚᱸᱧ ᱧᱟᱢ ᱵᱟᱲᱟ ᱟᱠᱟᱫ ᱠᱚᱣᱟ, ᱩᱱᱠᱩᱣᱟᱜ ᱤᱭᱟᱹ ᱵᱟᱹᱧ ᱵᱟᱰᱟᱭᱟ, ᱟᱨ ᱧᱩᱛᱩᱢ ᱤᱧ ᱦᱤᱲᱤᱧ ᱠᱮᱫᱟ᱾ ᱥᱟᱯᱷᱟ ᱥᱟᱹᱯᱷᱤ ᱞᱤᱧ ᱜᱟᱞᱢᱟᱨᱟᱣᱟ᱾ ᱢᱮᱱᱠᱷᱟᱱ ᱛᱮᱦᱮᱧ ᱢᱤᱫ ᱡᱟᱭᱜᱟ ᱨᱮᱱ ᱵᱮᱝᱜᱚᱞᱤ ᱠᱚ, ᱢᱤᱫ ᱡᱟᱭᱜᱟ ᱨᱮᱱ ᱵᱮᱝᱜᱚᱞᱤ ᱠᱚ ᱟᱠᱚ ᱛᱮ ᱟᱠᱚ ᱛᱮ ᱵᱟᱠᱚ ᱜᱟᱞᱢᱟᱨᱟᱣ ᱫᱟᱲᱮᱭᱟᱜᱼᱟ, ᱚᱛᱷᱚᱪᱚ ᱟᱵᱚ ᱢᱟ ᱯᱩᱥᱴᱟᱹᱣ ᱛᱮ ᱱᱩᱠᱩ ᱦᱚ ᱢᱩᱸᱰᱟᱹ ᱥᱟᱶ ᱛᱮᱦᱚᱸ ᱵᱚ ᱜᱟᱞᱢᱟᱨᱟᱣ ᱫᱟᱲᱮᱭᱟᱜᱼᱟ᱾ ᱥᱟᱱᱛᱟᱞ ᱢᱟ ᱫᱩᱨᱮᱨ ᱠᱟᱛᱷᱟ, ᱟᱵᱚ ᱢᱟᱵᱚ ᱜᱟᱞᱢᱟᱨᱟᱜ ᱠᱟᱱ ᱜᱮ, ᱦᱮᱸ? ᱢᱮᱱᱠᱷᱟᱱ ᱟᱵᱚᱣᱟᱜ ᱱᱚᱣᱟ ᱥᱠᱨᱤᱯᱴ ᱪᱤᱠᱟᱹᱛᱮ ᱵᱟᱝ, ᱵᱷᱟᱥᱟ ᱪᱤᱠᱟᱹᱛᱮ ᱵᱟᱝ ᱰᱮᱵᱷᱞᱚᱯ ᱠᱟᱱᱟ? ᱛᱤᱨᱮ ᱟᱵᱚ ᱥᱠᱨᱤᱯᱴ ᱵᱚ ᱰᱮᱵᱷᱞᱚᱯᱟ, ᱢᱤᱰᱤᱭᱟᱢ ᱵᱚ ᱰᱮᱵᱷᱞᱚᱯᱟ, ᱟᱵᱚᱣᱟᱜ ᱵᱟᱝᱞᱟ ᱥᱮ ᱦᱤᱱᱫᱤ ᱠᱷᱚᱱ ᱟᱵᱚᱣᱟᱜ ᱵᱷᱟᱥᱟ ᱫᱚ ᱟᱨᱦᱚᱸ ᱡᱟᱹᱥᱛᱤ ᱧᱚᱜ ᱜᱮ ᱰᱮᱵᱷᱞᱚᱯ ᱦᱩᱭᱩᱜᱼᱟ᱾ ᱟᱨ ᱡᱟᱹᱥᱛᱤ ᱧᱚᱜ ᱜᱮ ᱱᱤᱡᱮᱨ ᱵᱷᱟᱥᱟ ᱫᱚ ᱥᱤᱵᱤᱞ ᱟᱨ ᱥᱚᱲᱚᱢ ᱫᱚ ᱵᱩᱡᱷᱟᱹᱜᱼᱟ, ᱚᱴᱳᱢᱮᱴᱤᱠ ᱰᱮᱵᱷᱞᱚᱯ ᱦᱩᱭᱩᱜᱼᱟ᱾ ᱟᱵᱚ ᱦᱚᱸ ᱤᱱᱴᱟᱨᱱᱮᱥᱱᱟᱞ ᱵᱷᱟᱥᱟ ᱦᱩᱭᱩᱜᱼᱟ᱾ ᱢᱮᱱᱠᱷᱟᱱ ᱠᱩᱨᱩᱢᱩᱴᱩᱭ ᱡᱟᱹᱨᱩᱲ ᱵᱚᱱᱟ, ᱫᱩᱲᱩᱵ ᱛᱷᱤᱨ ᱠᱟᱛᱮ ᱫᱚ ᱵᱟᱝ ᱦᱩᱭᱩᱜᱼᱟ᱾ ᱟᱨ ᱟᱥᱟᱢᱤᱥ ᱵᱷᱟᱥᱟ ᱢᱟ 200 ᱵᱚᱪᱷᱚᱨ ᱜᱮ ᱦᱩᱭ ᱠᱟᱱᱟ ᱱᱚᱣᱟ ᱤᱭᱟᱹ ᱢᱟᱱᱮ ᱰᱮᱵᱷᱞᱚᱯ ᱠᱟᱱᱟ᱾ ᱢᱮᱱᱠᱷᱟᱱ ᱩᱱᱟᱹᱜ ᱡᱤᱱᱤᱥ, ᱩᱱᱟᱹᱜ ᱰᱷᱮᱨ ᱥᱟᱦᱤᱛᱭᱤᱠ ᱠᱚ ᱦᱩᱭᱱᱟ, ᱩᱱᱟᱹᱜ ᱰᱷᱮᱨ ᱢᱟᱱᱮ ᱩᱱᱠᱩ ᱪᱮᱫ ᱠᱚ ᱢᱮᱛᱟᱜᱼᱟ, ᱥᱟᱦᱤᱛᱛᱚ ᱵᱚᱴᱟ ᱠᱚ ᱧᱟᱢ ᱠᱮᱫᱟ, ᱟᱭᱢᱟ ᱰᱷᱮᱨ ᱚᱞᱚᱜ ᱦᱩᱭᱱᱟ ᱥᱮ ᱪᱤᱠᱟᱹᱭᱮᱱᱟ, ᱢᱤᱰᱤᱭᱟᱢ ᱪᱟᱞᱟᱜ ᱠᱟᱱᱟ᱾ ᱟᱨ ᱟᱵᱚᱣᱟᱜ ᱵᱷᱟᱥᱟ ᱢᱟ, ᱟᱵᱚ ᱢᱟ ᱱᱚᱣᱟ ᱥᱤᱨᱡᱚᱱ ᱫᱟᱛᱟ ᱜᱮ ᱥᱤᱨᱡᱚᱱ ᱦᱚᱴᱚ ᱟᱠᱟᱫ, ᱟᱨ ᱱᱚᱣᱟ ᱜᱮ ᱟᱵᱚᱣᱟᱜ ᱵᱷᱟᱥᱟ ᱜᱮ ᱵᱟᱵᱚ ᱜᱩᱨᱩᱛᱛᱚ ᱟᱠᱟᱱ᱾ ᱟᱵᱚ ᱞᱮᱠᱟᱱ ᱞᱮᱞᱦᱟ ᱡᱳᱫᱽᱫᱷᱟ ᱟᱨ ᱪᱤᱞᱤ ᱦᱮᱱᱟᱜ ᱠᱚᱣᱟ? ᱦᱮᱸ? ᱵᱷᱟᱵᱽᱱᱟ ᱜᱮ ᱵᱩᱡᱷᱟᱹᱜ ᱠᱟᱱᱟ᱾ ᱦᱮᱸ? ᱟᱵᱚ ᱢᱟ ᱜᱨᱤᱠ ᱥᱟᱦᱤᱛᱭᱤᱠ ᱡᱮᱨᱚᱠᱚᱢ ᱢᱮᱱᱟᱜ ᱠᱚ, ᱟᱵᱚ ᱢᱚᱡᱽ ᱛᱮᱵᱚ ᱥᱟᱦᱤᱛᱭᱤᱠ ᱚᱠᱟ ᱠᱚ ᱟᱵᱚ ᱛᱟᱞᱟᱨᱮ ᱢᱤᱫ ᱵᱟᱨ ᱤᱭᱟᱹ ᱠᱚ, ᱜᱟᱢ ᱠᱟᱹᱦᱱᱤ ᱠᱚ ᱦᱮᱱᱟᱜ, ᱢᱚᱡᱽ ᱛᱮᱵᱚ ᱚᱞ ᱞᱮᱠᱷᱟᱡ, ᱟᱵᱚ ᱜᱨᱤᱠ ᱥᱟᱦᱤᱛᱭᱤᱠ ᱥᱮ ᱱᱩᱠᱩ ᱛᱟᱢᱤᱞ ᱥᱟᱦᱤᱛᱭᱤᱠ ᱥᱮ ᱥᱨᱤᱞᱚᱝᱠᱟ ᱨᱮ ᱚᱠᱚᱭ ᱠᱚ ᱢᱮᱱᱟᱜ ᱠᱚ ᱥᱟᱦᱤᱛᱭᱤᱠ ᱠᱚ, ᱱᱩᱠᱩ ᱠᱷᱚᱡ ᱦᱚᱸ ᱟᱵᱚ ᱵᱚ ᱥᱚᱨᱚᱥ ᱜᱮᱭᱟ, ᱥᱚᱨᱚᱥ ᱜᱮᱭᱟ ᱵᱚ ᱡᱟᱹᱛ ᱫᱚ᱾ ᱢᱮᱱᱠᱷᱟᱱ ᱟᱵᱚ ᱜᱮ ᱟᱵᱚ ᱛᱮ ᱩᱯᱨᱩᱢᱚᱜ ᱵᱟᱵᱚ ᱪᱮᱫ ᱟᱠᱟᱫᱟ, ᱩᱯᱨᱩᱢᱚᱜ ᱵᱟᱵᱚ ᱪᱮᱫ ᱟᱠᱟᱫᱟ, ᱟᱨ ᱟᱵᱚ ᱛᱮᱜᱮ ᱟᱵᱚ ᱛᱮᱵᱚ ᱚᱨ ᱛᱟᱭᱚᱢᱚᱜ ᱠᱟᱱᱟ᱾ ᱟᱵᱚ ᱪᱟᱸᱫᱚ ᱥᱤᱨᱡᱟᱹᱱ ᱦᱚᱲ ᱠᱟᱱᱟ ᱵᱚ᱾ ᱢᱚᱴᱷᱮ ᱛᱮ ᱟᱵᱚ ᱱᱚᱣᱟ ᱫᱤᱥᱚᱢ ᱦᱚᱸ ᱟᱵᱚᱣᱟᱜ ᱠᱟᱱ ᱜᱮᱭᱟ᱾ ᱟᱵᱚ ᱡᱟᱹᱛ ᱦᱚᱸᱵᱚ ᱥᱚᱱᱚᱛ ᱜᱮᱭᱟ, ᱡᱟᱨ ᱯᱷᱚᱞᱚᱛ ᱟᱵᱚ ᱥᱚᱱᱚᱛ ᱥᱟᱱᱛᱟᱞ, ᱥᱚᱱᱚᱛ ᱥᱟᱱᱛᱟᱞ ᱥᱚᱢᱟᱡᱽ, ᱥᱚᱱᱚᱛ ᱥᱟᱱᱛᱟᱞ ᱥᱚᱢᱟᱡᱽ ᱠᱟᱱ ᱛᱟᱵᱚᱱᱟ, ᱥᱚᱱᱟ ᱨᱮᱱᱟᱜ ᱥᱚᱢᱟᱡᱽ ᱠᱟᱱ ᱛᱟᱵᱚᱱᱟ, ᱥᱚᱱᱟ ᱨᱮᱱᱟᱜ ᱵᱷᱟᱥᱟ ᱠᱟᱱ ᱛᱟᱵᱚᱱᱟ᱾ ᱛᱮᱦᱮᱧ ᱱᱚᱣᱟ ᱥᱠᱨᱤᱯᱴ ᱦᱚᱸ ᱥᱚᱱᱟ ᱨᱮᱱᱟᱜ ᱠᱟᱱ ᱛᱟᱵᱚᱱᱟ᱾ ᱟᱨ ᱱᱚᱣᱟ ᱰᱮᱵᱷᱞᱚᱯ ᱛᱟᱵᱚᱱ ᱡᱟᱹᱨᱩᱲᱟ, ᱟᱨ ᱱᱚᱣᱟ ᱥᱚᱝᱨᱚᱠᱷᱚᱱ ᱡᱟᱹᱨᱩᱲᱟ, ᱟᱨ ᱞᱟᱦᱟ ᱤᱫᱤ ᱡᱟᱹᱨᱩᱲᱟ᱾ ᱟᱨ ᱱᱚᱣᱟ ᱵᱚ ᱰᱮᱵᱷᱞᱚᱯ ᱞᱮᱠᱷᱟᱡ ᱚᱞ ᱤᱱᱰᱤᱭᱟ ᱞᱮᱵᱮᱞ ᱨᱮ ᱛᱤᱱᱟᱹᱜ ᱥᱟᱱᱛᱟᱞ ᱢᱮᱱᱟᱜ ᱵᱚᱱ ᱟᱨ ᱤᱱᱴᱟᱨᱱᱮᱥᱱᱟᱞ ᱛᱤᱱᱟᱹᱜ ᱥᱟᱱᱛᱟᱞ ᱢᱮᱱᱟᱜ ᱵᱚᱱ, ᱦᱚᱭᱛᱳ ᱩᱱᱠᱩ ᱫᱚ ᱰᱟᱭᱨᱮᱠᱴᱞᱤ ᱵᱟᱠᱚ ᱜᱚᱲᱚ ᱫᱟᱲᱮᱭᱟᱵᱚᱱᱟ, ᱢᱮᱱᱠᱷᱟᱱ ᱛᱷᱚᱲᱟ ᱜᱟᱱ ᱫᱚᱠᱚ ᱜᱚᱲᱚ ᱟᱵᱚᱱᱟ᱾ ᱟᱵᱚ ᱵᱚ ᱮᱠᱜᱚᱴ ᱞᱮᱱᱠᱷᱟᱱ, ᱢᱤᱫ ᱡᱟᱠ ᱛᱮᱵᱚ ᱛᱟᱲᱟᱢ ᱠᱷᱟᱡ, ᱵᱟᱝ ᱫᱚ ᱵᱷᱟᱨᱚᱛ ᱥᱚᱨᱠᱟᱨ ᱠᱟᱱ, ᱵᱟᱝ ᱫᱚ ᱯᱚᱱᱚᱛ ᱥᱚᱨᱠᱟᱨ ᱠᱟᱱ, ᱟᱵᱚ ᱫᱚ ᱟᱨᱦᱚᱸ ᱱᱟ ᱢᱮᱱᱛᱮ ᱫᱚ ᱵᱟᱭ ᱢᱮᱱ ᱫᱟᱲᱮᱭᱟᱵᱚᱱᱟ᱾ ᱟᱵᱚ ᱚᱠᱟᱴᱟᱜ ᱵᱚ ᱠᱷᱚᱡᱚᱜᱼᱟ, ᱚᱠᱟᱴᱟᱜ ᱵᱚ ᱪᱤᱠᱟᱹᱭᱟ, ᱚᱱᱟ ᱨᱮᱜᱮ ᱥᱚᱨᱠᱟᱨ ᱫᱚ ᱵᱟᱫᱽᱫᱷᱚᱜᱼᱟᱭ᱾ ᱠᱟᱨᱚᱱ ᱥᱚᱨᱠᱟᱨ ᱫᱚ ᱟᱡ ᱫᱚ ᱵᱟᱭ ᱥᱚᱨᱠᱟᱨ ᱫᱟᱲᱮᱭᱟᱜ ᱠᱟᱱᱟ, ᱥᱚᱨᱠᱟᱨ ᱢᱟ ᱟᱵᱚ ᱵᱚ ᱵᱮᱱᱟᱣ ᱠᱚ᱾ ᱡᱟᱦᱟᱱ ᱫᱚᱞ ᱨᱮᱜᱮ ᱥᱚᱨᱠᱟᱨ ᱢᱟ ᱟᱵᱚ ᱵᱚ ᱵᱮᱱᱟᱣ ᱠᱚ, ᱢᱮᱱᱠᱷᱟᱱ ᱱᱚᱝᱠᱟᱱ ᱥᱚᱨᱠᱟᱨ ᱵᱚ ᱵᱮᱱᱟᱣ ᱠᱚᱣᱟ ᱡᱮ ᱟᱵᱚᱣᱟᱜ ᱵᱤᱵᱮᱠ ᱠᱟᱱᱟ, ᱵᱤᱵᱮᱠ ᱮᱢ ᱠᱟᱛᱮ ᱥᱚᱨᱠᱟᱨ ᱫᱚᱵᱚ ᱤᱭᱟᱹ ᱠᱚᱣᱟ᱾ ᱴᱷᱤᱠ᱾ ᱟᱫᱚ ᱡᱟᱭᱦᱳᱠ, ᱤᱧ ᱵᱟᱹᱲᱛᱤ ᱵᱟᱹᱧ ᱨᱚᱲ ᱛᱟᱵᱚᱱᱟ᱾ ᱛᱚ ᱟᱹᱰᱤ ᱜᱷᱟᱹᱲᱤᱡ ᱵᱚ ᱜᱟᱯᱟᱞ ᱢᱟᱨᱟᱣ ᱮᱱᱟ, ᱟᱨ ᱥᱩᱨ ᱟᱨ ᱥᱟᱺᱜᱤᱧ ᱠᱷᱚᱱ ᱟᱭᱢᱟ ᱟᱭᱢᱟ ᱦᱚᱲ ᱵᱚᱱ ᱧᱟᱯᱟᱢ ᱮᱱᱟ ᱱᱚᱣᱟ ᱡᱟᱭᱜᱟ ᱨᱮ᱾ ᱟᱨ ᱵᱟᱹᱲᱛᱤ ᱠᱟᱛᱮ ᱱᱩᱠᱩ ᱥᱴᱩᱰᱮᱱᱴ ᱠᱚ, ᱱᱚᱰᱮ ᱛᱤᱱᱟᱹᱜ ᱜᱟᱱ ᱥᱴᱩᱰᱮᱱᱴ ᱢᱮᱱᱟᱜ ᱵᱚᱱᱟ, ᱛᱤ ᱠᱩᱴᱩᱝ ᱛᱟᱵᱚᱱ ᱥᱮ ᱧᱮᱞ ᱵᱚᱱᱟ᱾ ᱢᱟᱥᱮ ᱟᱵᱚ ᱞᱮᱠᱷᱟ ᱠᱚ ᱛᱟᱵᱚᱱ ᱢᱮ, ᱞᱮᱠᱷᱟ ᱠᱚ ᱛᱟᱵᱚᱱ ᱢᱮ ᱛᱤᱱᱟᱹᱜ᱾ ᱟᱨ ᱡᱟᱭᱦᱳᱠ, ᱢᱮᱠᱥᱤᱢᱟᱢ ᱥᱴᱩᱰᱮᱱᱴ ᱠᱟᱱᱟ ᱵᱚ᱾ ᱦᱮᱸ? ᱟᱪᱪᱷᱟ, ᱵᱮᱥ᱾ ᱛᱚᱵᱮ ᱱᱤᱭᱟᱹ ᱜᱮ ᱢᱤᱫᱴᱮᱡ ᱠᱟᱛᱷᱟ ᱠᱟᱱᱟ ᱡᱮ ᱤᱧ ᱱᱮᱦᱚᱨ ᱵᱚᱱ ᱠᱟᱱᱟ, ᱡᱮᱢᱚᱱ ᱟᱨᱦᱚᱸ ᱥᱚᱢᱚᱭ ᱧᱟᱢ ᱠᱟᱛᱮ, ᱟᱯᱮᱭᱟᱜ ᱥᱚᱢᱚᱭ ᱧᱟᱢ ᱞᱮᱠᱟ ᱠᱟᱛᱮ ᱜᱮ ᱟᱨᱦᱚᱸ ᱦᱚᱦᱚ ᱵᱚᱱ ᱯᱮ, ᱱᱚᱝᱠᱟ ᱡᱟᱣᱨᱟ ᱦᱚᱪᱚ ᱵᱚᱱ ᱯᱮ᱾ ᱠᱟᱨᱚᱱ ᱟᱞᱮ ᱢᱟ ᱚᱠᱟ ᱠᱚᱨᱮ ᱪᱚ ᱵᱷᱤᱲ ᱞᱮ ᱛᱟᱦᱮᱱᱟ, ᱢᱩᱴᱷᱟᱹ ᱛᱮ ᱱᱚᱣᱟ ᱡᱮᱢᱚᱱ ᱡᱟᱣᱨᱟ ᱦᱚᱪᱚ ᱵᱚᱱ ᱯᱮ, ᱡᱟᱛᱮ ᱱᱚᱣᱟ ᱠᱚ ᱡᱤᱱᱤᱥ ᱟᱵᱚ ᱵᱚ ᱪᱚᱨᱪᱟ ᱫᱟᱲᱮᱭᱟᱜ, ᱥᱮ ᱵᱷᱚᱵᱤᱥᱥᱚᱛ ᱡᱟᱹᱛ ᱪᱮᱫ ᱵᱚ, ᱥᱚᱢᱟᱡᱽ ᱟᱨ ᱵᱷᱟᱥᱟ ᱪᱮᱫ ᱞᱮᱠᱟ ᱛᱮᱵᱚ ᱩᱱᱱᱚᱛᱤ ᱫᱟᱲᱮᱭᱟᱜ, ᱟᱨ ᱡᱟᱹᱛ ᱪᱮᱫ ᱞᱮᱠᱟ ᱵᱚ ᱥᱚᱝᱨᱚᱠᱷᱚᱱ ᱫᱟᱲᱮᱭᱟᱠᱚ ᱥᱮ ᱵᱟᱧᱪᱟᱣ ᱵᱚ ᱛᱟᱦᱮᱸ ᱫᱟᱲᱮᱭᱟᱜ ᱡᱚᱛᱚ ᱱᱚᱣᱟ ᱵᱷᱟᱨᱚᱛ ᱫᱤᱥᱚᱢ ᱨᱮ᱾ ᱟᱯᱮ ᱠᱚᱜᱮ ᱱᱚᱰᱮ ᱡᱟᱣᱨᱟ ᱧᱟᱯᱟᱢ ᱦᱚᱪᱚ ᱵᱚᱱ ᱯᱮ᱾ ᱢᱟ ᱡᱚᱛᱚ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱫᱩᱨᱜᱟ ᱦᱟᱸᱥᱫᱟ ᱜᱚᱢᱠᱮ᱾ ᱟᱨ ᱵᱚᱱ ᱵᱟᱲᱟᱭ ᱧᱟᱢ ᱠᱮᱜᱼᱟ ᱵᱚᱱ ᱵᱟᱝᱢᱟ ᱟᱵᱚ ᱯᱚᱥᱪᱤᱢ ᱵᱚᱝᱜᱚ ᱨᱮ ᱡᱟᱦᱟᱸ ᱫᱚ ᱟᱵᱚ 20-25 ᱥᱟᱞ ᱞᱟᱦᱟᱨᱮ ᱡᱟᱦᱟᱸ ᱟᱵᱚ ᱦᱚᱠ ᱟᱹᱭᱫᱟᱹᱨᱤ ᱵᱚᱱ ᱧᱟᱢ ᱠᱟᱜᱼᱟ, ᱱᱤᱛᱚᱜ ᱚᱱᱟ ᱦᱚᱠ ᱟᱹᱭᱫᱟᱹᱨᱤ ᱧᱟᱢ ᱞᱟᱹᱜᱤᱫ ᱟᱠᱚ ᱟᱠᱚᱣᱟᱜ ᱯᱚᱱᱚᱛ ᱨᱮᱠᱚ ᱛᱟᱯᱟᱢ ᱠᱟᱱᱟ᱾ ᱵᱩᱡᱷᱟᱹᱣ ᱧᱟᱢᱮᱫ ᱜᱮᱭᱟ ᱵᱚᱱ ᱡᱮ ᱟᱵᱚ ᱟᱭᱳ ᱟᱲᱟᱝ